ᱢᱤᱫᱴᱮᱡ ᱱᱚᱣᱟ ᱚᱞ ᱥᱟᱱᱛᱟᱞ ᱥᱴᱩᱰᱮᱱᱴ ᱤᱭᱩᱱᱤᱭᱚᱱᱟᱜ ᱢᱤᱫᱴᱮᱡ ᱠᱷᱚᱵᱚᱨ ᱥᱮ ᱱᱤᱭᱩᱡᱽ ᱧᱟᱢ ᱠᱟᱱᱟ ᱦᱳᱣᱟᱴᱥᱮᱯ ᱨᱮ, ᱱᱚᱣᱟ ᱥᱳᱥᱟᱞ ᱢᱤᱰᱤᱭᱟ ᱠᱚᱨᱮ ᱟᱹᱰᱤ ᱠᱟᱡᱟᱠ ᱵᱷᱟᱭᱨᱟᱞᱚᱜ ᱠᱟᱱᱟ᱾ ᱟᱫᱚ ᱞᱟᱦᱟ ᱛᱮᱢᱟ ᱵᱟᱰᱟᱭᱚᱜ ᱠᱟᱱ ᱛᱟᱦᱮᱱᱟ ᱚᱞ ᱥᱟᱱᱛᱟᱞ ᱥᱴᱩᱰᱮᱱᱴ ᱢᱟ ᱢᱤᱫᱴᱮᱡ ᱜᱮ ᱛᱟᱦᱮᱸ ᱠᱟᱱᱟ, ᱟᱨ ᱢᱟᱱᱮ ᱟᱸᱥ ᱵᱩᱡᱷᱟᱹᱜ ᱠᱟᱱ ᱛᱟᱦᱮᱱᱟ ᱟᱥᱟᱢ ᱨᱮᱱ ᱥᱟᱱᱟᱢ ᱱᱩᱠᱩ 14 ᱞᱟᱠᱷ ᱥᱟᱱᱛᱟᱞ ᱦᱚᱲ ᱜᱮᱠᱚ ᱟᱥᱚᱜ ᱠᱟᱱ ᱛᱟᱦᱮᱱᱟ ᱡᱮ ᱥᱟᱱᱛᱟᱞ ᱥᱚᱝᱜᱚᱴᱷᱚᱱ ᱫᱚ ᱡᱟᱦᱟᱸ ᱞᱮᱠᱟ ᱨᱮᱦᱚᱸ ᱵᱟᱨᱭᱟ ᱥᱚᱝᱜᱚᱴᱷᱚᱱ ᱫᱚ ᱟᱞᱚ ᱦᱤᱡᱩᱜ ᱢᱟ᱾ ᱟᱨ ᱢᱩᱪᱟᱹᱫ ᱨᱮ ᱢᱟ ᱧᱮᱞ ᱮᱱᱟ ᱵᱟᱨᱭᱟ ᱥᱚᱝᱜᱚᱴᱷᱚᱱ ᱛᱚ ᱦᱩᱭᱱᱟ᱾ ᱟᱨ ᱱᱚᱣᱟ ᱵᱤᱥᱚᱭ ᱛᱮ ᱟᱢ ᱪᱮᱫ ᱮᱢ ᱢᱮᱱ ᱠᱮᱭᱟ? ᱦᱳᱭ, ᱢᱟᱲᱟᱝ ᱛᱮ ᱟᱯᱮ ᱟᱥᱟᱢ ᱯᱷᱳᱠᱟᱥ ᱥᱟᱱᱟᱢ ᱠᱚᱜᱮ ᱡᱚᱦᱟᱨ᱾ ᱛᱚ ᱱᱤᱛᱚᱜ ᱟᱯᱮ ᱧᱮᱞ ᱯᱮ ᱡᱮ ᱡᱟᱦᱟᱸ ᱢᱟᱲᱟᱝ ᱨᱮ ᱠᱚᱱᱴᱨᱳᱵᱷᱟᱨᱥᱤ ᱦᱩᱭ ᱛᱟᱦᱮᱸ ᱞᱮᱱᱟ ᱡᱮ ᱚᱞ ᱥᱟᱱᱛᱟᱞ ᱥᱴᱩᱰᱮᱱᱴ ᱵᱟᱨᱭᱟ ᱜᱮᱭᱟ, ᱵᱟᱨᱭᱟ ᱜᱮᱭᱟ, ᱠᱤᱱᱛᱩ ᱚᱞ ᱟᱥᱟᱢ ᱨᱮᱫᱚ ᱢᱤᱫᱴᱮᱱ ᱜᱮᱭᱟ᱾ ᱚᱞ ᱟᱥᱟᱢ ᱨᱮ, ᱡᱟᱦᱟᱸ ᱚᱞ ᱟᱥᱟᱢ ᱨᱮ ᱥᱟᱱᱛᱟᱞ ᱥᱴᱩᱰᱮᱱᱴ ᱤᱭᱩᱱᱤᱭᱚᱱ ᱢᱤᱫᱴᱮᱱ ᱜᱮᱭᱟ᱾ ᱟᱨᱚ ᱱᱤᱛᱚᱜ ᱧᱮᱞᱚᱜ ᱠᱟᱱᱟ ᱡᱮ ᱵᱤᱴᱤᱥᱤ ᱛᱩᱞᱩᱡ, ᱦᱮᱸ, ᱚᱠᱚᱞ ᱵᱤᱴᱤᱥᱤ ᱨᱮ ᱢᱤᱫᱴᱮᱱ ᱦᱮᱱᱟᱜᱼᱟ᱾ ᱟᱨᱚ ᱱᱤᱛᱚᱜ ᱧᱮᱞᱚᱜ ᱠᱟᱱᱟ ᱡᱮ ᱟᱥᱟᱢ ᱨᱮᱱ ᱨᱟᱡᱽ, ᱢᱟᱱᱮ ᱡᱚᱱᱚᱥᱟᱫᱷᱟᱨᱚᱱ ᱵᱟᱲᱟᱭ ᱫᱟᱠᱚ ᱡᱮ ᱚᱠᱟᱴᱟᱜ ᱥᱟᱱᱛᱟᱞ ᱥᱴᱩᱰᱮᱱᱴ ᱤᱭᱩᱱᱤᱭᱚᱱ ᱟᱥᱟᱢ ᱨᱮᱱ ᱢᱟᱱᱮ ᱥᱟᱱᱛᱟᱞ ᱠᱚ ᱣᱟᱥᱛᱮ ᱠᱟᱹᱢᱤ ᱜᱮᱭᱟ᱾ ᱟᱨ ᱚᱱᱟ ᱛᱩᱞᱩᱡ ᱜᱮ ᱟᱞᱮ ᱦᱚᱸ ᱟᱥᱟᱢ ᱥᱚᱨᱠᱟᱨ ᱥᱟᱞᱟᱜ ᱫᱩᱲᱩᱵ ᱦᱩᱭᱩᱜ ᱠᱟᱱᱟ᱾ ᱟᱥᱟᱢ ᱨᱮᱱ 14 ᱞᱟᱠᱷ ᱥᱟᱱᱛᱟᱞ ᱠᱟᱨᱚᱱ ᱛᱮ ᱟᱥᱟᱢ ᱥᱚᱨᱠᱟᱨ ᱥᱟᱞᱟᱜ ᱟᱞᱳᱪᱚᱱᱟ ᱦᱩᱭᱩᱜ ᱠᱟᱱᱟ᱾ ᱦᱳᱭ᱾ ᱡᱚᱛᱷᱮᱥᱴᱚ ᱞᱟᱦᱟ ᱠᱟᱱᱟ ᱵᱚᱥᱛᱩ ᱠᱚ᱾ ᱟᱨ ᱩᱱᱠᱩ ᱠᱮᱵᱚᱞ ᱥᱚᱝᱜᱚᱴᱷᱚᱱ ᱨᱮ ᱨᱟᱲᱟ ᱠᱟᱛᱮ ᱵᱤᱴᱤᱥᱤ ᱨᱮ ᱛᱟᱦᱮᱱ ᱠᱟᱱᱟ ᱠᱚ, ᱟᱨᱚ ᱵᱤᱴᱤᱥᱤ ᱥᱚᱨᱠᱟᱨ ᱥᱟᱞᱟᱜ ᱜᱮ ᱫᱩᱲᱩᱵ ᱠᱟᱱᱟ ᱠᱚ, ᱪᱮᱫ ᱠᱟᱱᱟ ᱠᱚ ᱩᱱᱠᱩᱣᱟᱜ ᱠᱟᱛᱷᱟ, ᱚᱱᱟ ᱟᱞᱮ ᱵᱟᱝ ᱢᱟᱱ ᱜᱮᱭᱟᱞᱮ᱾ ᱦᱮᱸ᱾ ᱠᱟᱛᱷᱟ ᱨᱮ ᱚᱱᱠᱟ ᱦᱩᱭᱩᱜ ᱠᱟᱱᱟ᱾ ᱦᱮᱸ, ᱱᱚᱝᱠᱟ ᱦᱚᱞᱟ ᱢᱟᱦᱱᱫᱮᱨ ᱜᱮ ᱧᱮᱞ ᱮᱱᱟ, ᱟᱥᱟᱢ ᱨᱮᱭᱟᱜ, ᱵᱤᱴᱤᱥᱤ ᱨᱮᱭᱟᱜ ᱠᱚᱠᱲᱟᱡᱷᱟᱲ ᱡᱤᱞᱟᱹ᱾ ᱦᱮᱞᱳ᱾ ᱦᱮᱸ, ᱟᱥᱟᱢ ᱨᱮᱭᱟᱜ ᱠᱚᱠᱲᱟᱡᱷᱟᱲ ᱡᱤᱞᱟᱹ, ᱠᱚᱠᱲᱟᱡᱷᱟᱲ ᱡᱤᱞᱟᱹ ᱠᱟᱨᱤᱜᱟᱸᱣ ᱡᱚᱭᱯᱩᱨ ᱱᱟᱠᱷᱟ ᱨᱮ ᱢᱤᱫᱴᱮᱡ ᱫᱩᱯᱲᱩᱵ ᱦᱩᱭ ᱞᱮᱱᱟ ᱚᱞ ᱥᱟᱱᱛᱟᱲ ᱥᱴᱩᱰᱮᱱᱴ ᱤᱭᱩᱱᱤᱭᱚᱱᱟᱜ᱾ ᱦᱮᱞᱳ᱾ ᱦᱳᱭ, ᱚᱱᱟ ᱫᱩᱯᱲᱩᱵ ᱨᱮ ᱯᱷᱩᱞ ᱯᱮᱡᱽ ᱨᱮᱱ ᱯᱨᱮᱥᱤᱰᱮᱱᱴ ᱠᱚ ᱵᱮᱱᱟᱣ ᱠᱮᱫᱮᱭᱟ ᱵᱤᱢᱚᱞ ᱦᱮᱢᱵᱨᱚᱢ᱾ ᱛᱚ ᱩᱱᱠᱩ ᱦᱚᱸ ᱚᱞ ᱟᱥᱟᱢ ᱞᱮᱠᱟ ᱛᱮᱜᱮ ᱠᱚ ᱞᱟᱹᱭ ᱠᱟᱜᱼᱟ᱾ ᱦᱳᱭ᱾ ᱚᱞ ᱟᱥᱟᱢ ᱯᱨᱮᱥᱤᱰᱮᱱᱴ ᱜᱮ ᱞᱮᱠᱟ ᱛᱮᱜᱮ ᱠᱚ, ᱢᱟᱱᱮ ᱠᱚ ᱵᱟᱦᱟᱞ ᱠᱮᱫᱮᱭᱟ᱾ ᱟᱨ ᱥᱮᱠᱨᱮᱴᱟᱨᱤ ᱢᱟ ᱞᱟᱦᱟ ᱠᱷᱚᱱ ᱜᱮ ᱨᱤᱢᱟᱱ ᱥᱩᱠᱩ ᱥᱚᱨᱮᱱ ᱜᱚᱢᱠᱮ ᱜᱮ ᱢᱮᱱᱟᱭᱟ, ᱟᱨ ᱩᱱᱤ ᱦᱚᱸ ᱚᱱᱟᱨᱮ ᱛᱟᱦᱮᱸ ᱠᱟᱱᱟ᱾ ᱟᱫᱚ ᱱᱚᱣᱟ ᱫᱚ ᱪᱮᱫ ᱞᱮᱠᱟ ᱦᱩᱭᱱᱟ ᱟᱫᱚ? ᱠᱟᱛᱷᱟᱴᱟᱜ ᱱᱚᱝᱠᱟ ᱦᱩᱭ ᱛᱟᱦᱮᱱᱟ ᱡᱮ ᱚᱞ ᱟᱥᱟᱢ ᱢᱮᱱ ᱞᱮᱠᱷᱟᱱ ᱫᱚ ᱵᱟᱝ ᱦᱩᱭᱩᱜᱼᱟ᱾ ᱰᱤᱥᱴᱨᱤᱠᱴ ᱯᱨᱮᱥᱤᱰᱮᱱᱴ ᱵᱮᱱᱟᱣ ᱥᱚᱢᱚᱭ ᱛᱤᱱᱟᱹᱜ ᱰᱤᱥᱴᱨᱤᱠᱴ ᱛᱟᱦᱮᱸ ᱞᱮᱱᱟ ᱠᱚ, ᱚᱠᱟᱨᱮᱱ ᱰᱤᱥᱴᱨᱤᱠᱴ ᱛᱟᱦᱮᱸ ᱞᱮᱱᱟ ᱠᱚ, ᱟᱪᱪᱷᱟ᱾ ᱚᱱᱟ ᱦᱚᱸ ᱠᱟᱛᱷᱟ ᱦᱮᱱᱟᱜ ᱛᱚ᱾ ᱦᱳᱭ, ᱦᱳᱭ, ᱦᱳᱭ᱾ ᱦᱮᱸ, ᱚᱞ ᱟᱥᱟᱢ ᱨᱮᱱ ᱛᱤᱱᱥᱩᱠᱤᱭᱟ ᱦᱳᱠ, ᱥᱤᱵᱥᱟᱜᱚᱨ, ᱥᱚᱨᱟᱭᱰᱳ, ᱡᱳᱨᱦᱟᱴ ᱵᱟ ᱠᱩᱠᱲᱟᱡᱷᱟᱲ, ᱮᱠᱫᱚᱢ ᱟᱥᱟᱢ ᱨᱮᱱ ᱦᱚᱫᱤᱭᱟ ᱥᱚᱵ ᱫᱷᱩᱵᱽᱨᱤ ᱰᱤᱥᱴᱨᱤᱠᱴ ᱛᱟᱦᱮᱱ ᱫᱚᱨᱠᱟᱨ ᱛᱟᱦᱮᱸ ᱞᱮᱱᱟ᱾ ᱦᱮᱸ᱾ ᱛᱚᱵᱮ ᱢᱮᱱ ᱫᱟᱲᱮᱭᱟᱜᱼᱟ ᱵᱚᱱ ᱡᱮ ᱚᱞ ᱟᱥᱟᱢ ᱨᱮᱱ ᱥᱴᱩᱰᱮᱱᱴ ᱤᱭᱩᱱᱤᱭᱚᱱ ᱠᱟᱱᱟᱭ᱾ ᱦᱮᱸ᱾ ᱵᱤᱴᱤᱥᱤ ᱨᱮᱱ ᱠᱮᱵᱚᱞ ᱯᱮᱭᱟ ᱯᱩᱱᱭᱟ ᱰᱤᱥᱴᱨᱤᱠᱴ ᱞᱟᱹᱭ ᱛᱮ ᱡᱩᱫᱤ ᱯᱨᱮᱥᱤᱰᱮᱱᱴ ᱵᱮᱱᱟᱣ ᱟᱠᱚ, ᱛᱚ ᱟᱞᱮ ᱪᱮᱫ ᱵᱩᱡᱟᱞᱮ ᱡᱮ ᱵᱤᱴᱤᱥᱤ ᱨᱮᱱ ᱠᱟᱱᱟᱭ? ᱦᱮᱸ᱾ ᱠᱟᱛᱷᱟ ᱚᱱᱠᱟ ᱦᱩᱭᱩᱜ ᱠᱟᱱᱟ᱾ ᱟᱨ ᱱᱤᱛᱚᱜ ᱧᱮᱞᱚᱜ ᱠᱟᱱᱟ ᱡᱮ ᱟᱥᱟᱢ ᱥᱚᱨᱠᱟᱨ ᱡᱟᱦᱟᱸ ᱢᱟᱲᱟᱝ ᱛᱮᱜᱮ ᱩᱱᱠᱩ ᱛᱚ ᱚᱱᱠᱟ ᱛᱟᱦᱮᱸ ᱞᱮᱱᱟ ᱠᱚ ᱡᱮ ᱟᱞᱮ ᱵᱷᱮᱜᱟᱨ ᱜᱮ ᱠᱟᱹᱢᱤᱭᱟᱞᱮ, ᱟᱯᱮ ᱵᱷᱮᱜᱟᱨ ᱜᱮ ᱠᱟᱹᱢᱤ ᱯᱮ᱾ ᱠᱤᱱᱛᱩ ᱢᱟᱱᱮ ᱟᱨ ᱯᱚᱨᱚᱵᱚᱨᱛᱤ ᱥᱚᱢᱚᱭ ᱨᱮ ᱧᱮᱞ ᱠᱮᱜᱼᱟ ᱞᱮ ᱡᱮ ᱟᱥᱟᱢ ᱥᱚᱨᱠᱟᱨ ᱟᱥᱟᱢᱟᱜ ᱡᱚᱱᱚᱥᱟᱫᱷᱟᱨᱚᱱ ᱠᱟᱨᱚᱱ ᱛᱮ ᱟᱞᱮ ᱠᱮ ᱦᱚᱦᱚᱭ ᱫᱟᱠᱚ ᱡᱮ ᱟᱥᱟᱢ ᱥᱚᱨᱠᱟᱨ ᱮ ᱵᱟᱲᱟᱭ ᱜᱮᱭᱟ ᱡᱮ ᱱᱚᱣᱟ ᱥᱴᱩᱰᱮᱱᱴ ᱤᱭᱩᱱᱤᱭᱚᱱ ᱴᱟᱜ ᱚᱞ ᱟᱥᱟᱢ ᱨᱮᱱ ᱠᱟᱱᱟᱭ, ᱟᱨᱚ ᱡᱟᱛ ᱟᱥᱛᱤᱨ ᱠᱟᱹᱢᱤ ᱫᱟᱠᱚ᱾ ᱠᱟᱛᱷᱟ ᱚᱱᱠᱟ᱾ ᱦᱮᱸ, ᱱᱤᱛᱚᱜ ᱚᱱᱟ ᱫᱩᱲᱩᱵ ᱠᱷᱚᱱ ᱜᱮ ᱢᱤᱫᱴᱮᱱ ᱵᱷᱟᱥᱥᱚ ᱯᱨᱚᱪᱟᱨ ᱟᱠᱟᱱᱟ, ᱟᱹᱰᱤ ᱠᱟᱡᱟᱠ ᱜᱮ ᱢᱳᱵᱟᱭᱤᱞ ᱠᱚᱨᱮ, ᱦᱳᱣᱟᱴᱥᱮᱯ ᱠᱚᱨᱮ ᱯᱨᱚᱪᱟᱨ ᱟᱠᱟᱱᱟ ᱡᱮ ᱡᱚᱠᱷᱚᱱ ᱵᱤᱢᱚᱞ ᱦᱮᱢᱵᱨᱚᱢ ᱯᱨᱮᱥᱤᱰᱮᱱᱴ ᱨᱮᱱᱟᱜ ᱪᱟᱹᱣᱠᱤ ᱫᱩᱲᱩᱵ ᱮᱱᱟ, ᱩᱱᱤᱭᱟᱜ ᱯᱨᱮᱥᱤᱰᱮᱱᱴ ᱛᱟᱦᱮᱱ ᱚᱠᱛᱮ ᱨᱮ ᱡᱟᱦᱟᱸᱭ ᱠᱚᱫᱚ ᱪᱤᱠᱤ ᱟᱨ ᱫᱷᱚᱨᱚᱢ ᱱᱤᱭᱮ ᱛᱮᱠᱚ ᱨᱟᱡᱽᱱᱤᱛᱤᱭᱮᱫᱟ, ᱩᱱᱠᱩ ᱫᱚ ᱛᱩᱭᱩ ᱞᱮᱠᱟ ᱠᱚ ᱞᱟᱜᱟ ᱠᱚᱣᱟ ᱵᱚᱞᱮ᱾ ᱟᱨ ᱱᱩᱠᱩ ᱦᱚᱲ ᱫᱷᱚᱨᱚᱢ ᱪᱮᱛᱟᱱ ᱨᱮ, ᱞᱤᱯᱤ ᱪᱮᱛᱟᱱ ᱨᱮ ᱚᱠᱟ ᱨᱟᱡᱽᱱᱤᱛᱤ ᱠᱚ ᱪᱟᱞᱟᱣ ᱮᱫᱟ, ᱱᱚᱣᱟ ᱨᱟᱡᱽᱱᱤᱛᱤ ᱠᱚ ᱪᱟᱞᱟᱣ ᱮᱫᱟ, ᱚᱱᱟ ᱠᱟᱛᱮ ᱫᱤᱱᱟᱹᱢ ᱫᱤᱱ ᱨᱮ ᱤᱧᱟᱹᱜ ᱱᱮᱛᱨᱤᱛᱛᱚ ᱨᱮ ᱱᱩᱠᱩ ᱦᱚᱲ ᱫᱤᱥᱟᱹᱭ ᱯᱮ, ᱛᱩᱭᱩ ᱞᱟᱜᱟ ᱞᱮ ᱞᱟᱜᱟ ᱠᱚᱣᱟ᱾ ᱱᱚᱣᱟ ᱫᱚ ᱠᱷᱟᱴᱟᱝ ᱜᱮᱭᱟ, ᱥᱟᱱᱟᱢ ᱯᱟᱹᱴᱷᱩᱣᱟᱹ ᱥᱟᱶᱛᱟ ᱱᱚᱣᱟ ᱚᱨᱰᱟᱨ ᱠᱟᱱᱟ᱾ ᱟᱫᱚ ᱱᱚᱣᱟ ᱫᱚ ᱪᱮᱫ ᱞᱮᱠᱟᱱ ᱠᱟᱛᱷᱟᱭ ᱨᱚᱲ ᱠᱮᱫᱟ, ᱪᱮᱫ ᱮᱢ ᱢᱮᱱ ᱠᱮᱭᱟ? ᱚᱱᱟ ᱛᱚ ᱮᱠᱫᱚᱢ ᱞᱟᱡᱟᱣ ᱯᱟᱲᱟ ᱠᱟᱛᱷᱟ᱾ ᱠᱟᱨᱚᱱ ᱪᱮᱫ ᱞᱮᱠᱟᱛᱮ ᱢᱮᱱ ᱜᱮᱭᱟᱞᱮ ᱟᱞᱮ, ᱚᱞ ᱥᱟᱱᱛᱟᱲ ᱥᱴᱩᱰᱮᱱᱴ ᱦᱳᱠ, ᱡᱟᱦᱟᱸᱭ ᱥᱟᱱᱛᱟᱲᱟᱜ ᱥᱚᱝᱜᱚᱴᱷᱚᱱ ᱱᱚᱝᱠᱟ ᱞᱚᱠᱠᱷᱚ ᱩᱫᱽᱫᱮᱥᱥᱚ ᱫᱚ ᱱᱚᱝᱠᱟ ᱜᱮ ᱠᱟᱱᱟ ᱡᱮ ᱥᱟᱱᱛᱟᱲᱟᱜ ᱡᱟᱦᱟᱸᱴᱟᱜ ᱥᱚᱝᱥᱠᱨᱤᱛᱤ ᱦᱳᱠ, ᱱᱤᱡᱮᱨ ᱵᱷᱟᱥᱟ, ᱯᱚᱨᱚᱢᱯᱚᱨᱟ ᱡᱚᱛᱚ ᱟᱫᱚᱜ ᱠᱟᱱᱟ, ᱚᱱᱟ ᱵᱚᱥᱛᱩᱴᱟᱜ ᱯᱩᱱᱚᱨ ᱯᱨᱚᱛᱤᱥᱴᱷᱟ ᱫᱚᱨᱠᱟᱨ ᱦᱮᱱᱟᱜᱼᱟ᱾ ᱚᱱᱟ ᱟᱨᱚ, ᱚᱱᱟ ᱠᱟᱨᱚᱱ ᱛᱮᱦᱚᱸ ᱱᱚᱣᱟ ᱥᱚᱝᱜᱚᱴᱷᱚᱱ ᱠᱚ ᱠᱟᱹᱢᱤ ᱫᱟᱠᱚ᱾ ᱠᱟᱨᱚᱱ ᱡᱟᱹᱛᱤᱴᱟᱜ ᱡᱤᱣᱤᱫ ᱫᱚᱦᱚᱭ ᱠᱷᱟᱹᱛᱤᱨ ᱫᱚ ᱱᱤᱡᱮᱨᱟᱜ ᱯᱚᱨᱚᱢᱯᱚᱨᱟ, ᱥᱚᱝᱥᱠᱨᱤᱛᱤ ᱡᱚᱛᱚ ᱵᱚᱥᱛᱩ ᱛᱟᱦᱮᱱ ᱞᱟᱹᱜᱤᱫ᱾ ᱟᱨᱚ ᱱᱤᱛᱚᱜ ᱱᱚᱣᱟ ᱜᱮ ᱧᱮᱞᱚᱜ ᱠᱟᱱᱟ ᱡᱮ ᱡᱟᱦᱟᱸ ᱨᱮᱦᱚᱸ ᱫᱷᱚᱨᱚᱢ ᱨᱮᱱ ᱠᱟᱛᱷᱟ ᱢᱮᱱ ᱫᱟᱠᱚ, ᱞᱤᱯᱤ ᱨᱮᱱ ᱠᱟᱛᱷᱟ ᱢᱮᱱ ᱫᱟᱠᱚ, ᱞᱤᱯᱤ ᱫᱚ ᱫᱷᱚᱨᱚᱢ ᱨᱮᱱ ᱠᱟᱛᱷᱟ ᱵᱟᱝ ᱠᱟᱱᱟ᱾ ᱞᱤᱯᱤ ᱫᱚ ᱠᱮᱵᱚᱞ ᱟᱞᱮ ᱯᱚᱨᱵᱚ ᱯᱨᱚᱡᱚᱱᱢᱚ ᱡᱚᱱᱢᱚ ᱠᱟᱜᱼᱟᱭ, ᱡᱟᱱᱟᱢ ᱠᱟᱜᱼᱟᱭ, ᱚᱱᱟ ᱵᱚᱥᱛᱩᱴᱟᱜ, ᱦᱮᱸ, ᱟᱞᱮ ᱵᱚᱥᱛᱩᱴᱟᱜ ᱠᱷᱚᱡᱽ ᱫᱟᱞᱮ ᱟᱥᱟᱢ ᱨᱮᱱ ᱦᱚᱲ ᱠᱚ᱾ ᱟᱨᱚ ᱜᱚᱨᱢᱮᱱᱴ ᱦᱚᱸ ᱱᱤᱛᱚᱜ ᱚᱱᱟ ᱵᱚᱥᱛᱩᱴᱟ ᱮᱢ ᱠᱟᱜᱼᱟᱭ᱾ ᱦᱳᱭ᱾ ᱟᱨ ᱚᱱᱟ ᱵᱚᱥᱛᱩ ᱨᱮ ᱡᱩᱫᱤ ᱵᱤᱨᱳᱫ ᱟᱵᱚᱱ, ᱛᱚᱵᱮ ᱟᱞᱮ ᱫᱟᱲᱮ, ᱢᱟᱱᱮ, ᱵᱟᱲᱟᱭᱟᱵᱚᱱ ᱡᱮ ᱞᱤᱯᱤ ᱪᱮᱛᱟᱱ ᱨᱮ ᱡᱟᱦᱟᱸ ᱡᱮ ᱠᱚᱱᱴᱨᱳᱵᱷᱟᱨᱥᱤ ᱢᱮᱱᱟᱭ, ᱟᱨ ᱩᱱᱤ ᱫᱚ, ᱩᱱᱤ ᱜᱮ ᱵᱟᱲᱟᱭᱟᱵᱚᱱ ᱡᱮ ᱩᱱᱤ ᱥᱟᱱᱛᱟᱲ ᱫᱚ ᱵᱟᱝ ᱠᱟᱱᱟᱭ, ᱩᱱᱤ ᱫᱚ ᱡᱟᱦᱟᱱᱟᱜ ᱥᱚᱲᱚᱡᱚᱱᱛᱨᱚ ᱠᱟᱛᱮ ᱨᱟᱡᱽᱱᱤᱛᱤ ᱫᱟᱭ᱾ ᱦᱮᱸ᱾ ᱚᱱᱟ ᱠᱟᱛᱷᱟ᱾ ᱫᱤᱛᱤᱭᱚ ᱠᱟᱛᱷᱟ, ᱫᱷᱚᱨᱚᱢ ᱨᱮᱱ ᱠᱟᱛᱷᱟ ᱡᱩᱫᱤ ᱢᱮᱱᱟᱵᱚᱱ, ᱫᱷᱚᱨᱚᱢ ᱠᱟᱛᱷᱟ ᱱᱚᱝᱠᱟ ᱠᱟᱱᱟ, ᱟᱞᱮ ᱦᱚᱸ ᱵᱟᱝ ᱵᱟᱲᱟᱭ, ᱚᱞ ᱵᱤᱥᱥᱚ ᱨᱮ ᱚᱠᱚᱭ ᱦᱚᱸ ᱵᱟᱝ ᱵᱟᱲᱟᱭ ᱛᱟᱦᱮᱱᱟᱠᱚ ᱡᱮ ᱚᱠᱚᱭ ᱪᱮᱫ ᱫᱷᱚᱨᱚᱢ ᱠᱟᱱᱟ, ᱵᱩᱫᱽᱫᱷᱤᱥᱴ ᱠᱟᱱᱟ, ᱡᱮ ᱠᱷᱨᱤᱥᱴᱟᱱ ᱠᱟᱱᱟ, ᱡᱮ ᱡᱚᱭᱱ ᱠᱟᱱᱟ, ᱥᱤᱠᱷ ᱠᱟᱱᱟ, ᱛᱚᱠᱷᱚᱱ ᱢᱟᱱᱮ ᱤᱱᱟᱹᱜ ᱫᱤᱱ ᱠᱷᱚᱱ ᱦᱮᱸ, ᱦᱮᱸ᱾ ᱫᱷᱚᱨᱚᱢ ᱠᱟᱛᱷᱟ ᱟᱭᱰᱮᱱᱴᱤᱴᱤ ᱵᱟᱝ ᱦᱩᱭ ᱛᱟᱦᱮᱱ ᱨᱮᱦᱚᱸ ᱥᱟᱱᱛᱟᱲ ᱠᱚ ᱱᱤᱡᱮᱨᱟᱜ ᱥᱚᱝᱥᱠᱨᱤᱛᱤ ᱨᱮ ᱛᱟᱦᱮᱱ ᱱᱟᱠᱚ ᱢᱟᱲᱟᱝ ᱨᱮᱜᱮ᱾ ᱛᱚᱠᱷᱚᱱ ᱦᱚᱸ ᱵᱟᱝ ᱵᱟᱲᱟᱭ ᱛᱟᱦᱮᱱᱟ ᱡᱮ ᱟᱞᱮ ᱥᱟᱨᱱᱟ ᱠᱟᱱᱟᱞᱮ ᱥᱮ ᱦᱤᱱᱫᱩ ᱠᱟᱱᱟ ᱥᱮ, ᱮᱠᱩ ᱵᱟᱝ ᱵᱟᱲᱟᱭ ᱜᱮᱭᱟ ᱠᱚ᱾ ᱱᱤᱛᱚᱜ ᱦᱮᱸ ᱫᱷᱚᱨᱢᱚ ᱧᱩᱛᱩᱢ ᱛᱮ ᱠᱤᱪᱷᱩᱢᱟᱱ ᱫᱚ ᱫᱷᱚᱨᱢᱚ ᱠᱟᱛᱷᱟ ᱢᱮᱱ ᱫᱟᱠᱚ, ᱚᱱᱟ ᱥᱟᱹᱨᱤ ᱠᱟᱛᱷᱟ, ᱠᱤᱱᱛᱩ ᱱᱚᱣᱟ ᱦᱚᱸ ᱵᱟᱲᱟᱭ ᱞᱟᱹᱜᱤᱫ ᱵᱚ ᱡᱮ ᱟᱥᱟᱢ 342 ᱟᱨᱴᱤᱠᱮᱞ, ᱦᱮᱸ᱾ ᱡᱟᱦᱟᱸ ᱢᱟᱱᱮ ᱥᱤᱰᱩᱞᱤᱝ ᱟᱜ ᱠᱟᱛᱷᱟ ᱠᱟᱱᱟ, ᱦᱮᱸ᱾ ᱚᱸᱰᱮ ᱡᱟᱦᱟᱸ ᱯᱟᱸᱪᱴᱟ ᱢᱟᱱᱮ ᱯᱚᱭᱮᱱᱴ ᱦᱮᱱᱟᱜᱼᱟ ᱥᱤᱰᱩᱞᱤᱝ ᱟᱜ, ᱚᱱᱟ ᱵᱚᱥᱛᱩ ᱨᱮ ᱦᱮᱱᱟᱜᱼᱟ ᱡᱮ ᱥᱚᱠᱤᱭᱚᱛᱟ ᱵᱤᱠᱥᱤᱛᱚ ᱥᱚᱝᱥᱠᱨᱤᱛᱤ᱾ ᱦᱮᱸ, ᱦᱮᱸ᱾ ᱦᱳᱭ ᱥᱮ ᱵᱟᱝ? ᱦᱮᱸ, ᱟᱨ ᱦᱮᱸ᱾ ᱚᱱᱟ ᱵᱚᱥᱛᱩ ᱨᱮ ᱡᱩᱫᱤ ᱱᱤᱡᱚᱥᱥᱚ ᱯᱚᱨᱚᱢᱯᱚᱨᱟ, ᱵᱷᱟᱥᱟ, ᱳᱭᱛᱤᱡᱽᱡᱚ, ᱫᱷᱚᱨᱚᱢ, ᱥᱚᱝᱥᱠᱨᱤᱛᱤ, ᱠᱚᱞᱟ, ᱨᱤᱛᱤ ᱨᱤᱵᱟᱡᱽ ᱡᱩᱫᱤ ᱵᱟᱝ ᱛᱟᱦᱮᱱᱟ, ᱪᱮᱫ ᱞᱮᱠᱟ ᱡᱚᱱᱚᱡᱟᱛᱤ ᱱᱟᱢ ᱟᱵᱚᱱ? ᱦᱳᱭ, ᱦᱳᱭ, ᱦᱳᱭ᱾ ᱦᱳᱭ ᱥᱮ ᱵᱟᱝ? ᱦᱳᱭ᱾ ᱛᱚ ᱚᱱᱟ ᱠᱟᱨᱚᱱ ᱛᱮ ᱢᱮᱱᱟᱵᱚᱱ ᱡᱮ ᱟᱥᱟᱢ ᱨᱮ ᱦᱳᱭ ᱠᱤᱪᱷᱩᱢᱟᱱ ᱦᱚᱲ ᱠᱚ ᱠᱤᱪᱷᱩᱢᱟᱱ ᱱᱤᱡᱮᱨ ᱯᱚᱨᱚᱢᱯᱚᱨᱟ ᱠᱷᱚᱱ ᱵᱷᱮᱜᱟᱨ ᱱᱟᱠᱚ, ᱠᱤᱱᱛᱩ ᱠᱤᱪᱷᱩᱢᱟᱱ ᱥᱚᱝᱥᱠᱨᱤᱛᱤ ᱚᱠᱟᱴᱟᱜ ᱠᱟᱱᱟ ᱱᱤᱛᱚᱜ ᱦᱚᱸ ᱵᱮᱥᱛᱮ ᱵᱟᱝ ᱵᱟᱲᱟᱭ ᱜᱮᱭᱟ ᱠᱚ ᱥᱟᱱᱛᱟᱲ ᱠᱚᱣᱟᱜ᱾ ᱠᱤᱱᱛᱩ ᱡᱟᱦᱟᱸ ᱵᱚᱥᱛᱩᱴᱟ ᱫᱚᱦᱚ ᱞᱮᱠᱷᱟᱱ ᱫᱚ ᱟᱞᱮ ᱡᱚᱱᱚᱡᱟᱛᱤ ᱠᱚ ᱱᱟᱢ ᱟᱵᱚᱱ, ᱡᱟᱦᱟᱸᱴᱟᱜ ᱚᱨᱤᱡᱤᱱᱟᱞᱤᱴᱤ ᱠᱟᱱᱟ ᱵᱚᱥᱛᱩᱴᱟ, ᱚᱱᱟ ᱵᱚᱥᱛᱩᱴᱟ ᱯᱨᱚᱛᱤᱥᱴᱷᱟ ᱯᱩᱱᱚᱨ ᱫᱚᱨᱠᱟᱨ ᱦᱮᱱᱟᱜᱼᱟ, ᱛᱚᱵᱮ ᱡᱚᱱᱚᱡᱟᱛᱤ ᱠᱟᱱᱟ ᱢᱟᱱᱮ ᱟᱞᱮ ᱵᱚᱥᱛᱩᱴᱟ ᱨᱟᱭᱤᱴ ᱦᱩᱭᱩᱜᱼᱟ, ᱦᱳᱭ ᱥᱮ ᱵᱟᱝ? ᱦᱳᱭ, ᱦᱳᱭ, ᱦᱳᱭ᱾ ᱦᱳᱭ᱾ ᱩᱱᱤ ᱜᱚᱢᱠᱮ ᱡᱮ ᱱᱚᱝᱠᱟ ᱠᱟᱛᱷᱟᱭ ᱨᱚᱲ ᱠᱮᱫ ᱡᱮ ᱛᱩᱭᱩ ᱞᱮᱠᱟ, ᱤᱧᱟᱜ ᱯᱨᱮᱥᱤᱰᱮᱱᱴ ᱟᱢᱚᱞ ᱨᱮᱫᱚ ᱛᱩᱭᱩ ᱞᱮᱠᱟᱞᱮ ᱞᱟᱜᱟ ᱠᱚᱣᱟ, ᱡᱟᱦᱟᱸᱭ ᱵᱷᱟᱥᱟ ᱟᱨ ᱪᱤᱠᱤ ᱟᱨ ᱱᱚᱣᱟ ᱞᱤᱯᱤ ᱟᱨ ᱱᱚᱣᱟ ᱫᱷᱚᱨᱚᱢ ᱱᱤᱭᱮᱛᱮ ᱡᱟᱦᱟᱸᱭ ᱠᱚ ᱠᱟᱛᱷᱟᱭᱮᱫ ᱠᱟᱱᱟ, ᱛᱚᱵᱮ ᱩᱱᱤ ᱫᱚ ᱚᱠᱟᱴᱟᱜ ᱟᱨᱴᱤᱠᱮᱞ, ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱚᱠᱟᱴᱟᱜ ᱟᱨᱴᱤᱠᱮᱞ ᱞᱮᱠᱟᱛᱮ ᱨᱚᱲ ᱦᱚᱪᱚ ᱠᱮᱫᱟ ᱡᱮ ᱦᱳᱭ, ᱦᱳᱭ, ᱦᱳᱭ᱾ ᱱᱚᱝᱠᱟᱱᱟᱜ, ᱱᱚᱝᱠᱟ ᱯᱨᱮᱥᱤᱰᱮᱱᱴ ᱡᱟᱦᱟᱸᱭᱮ ᱦᱩᱭ ᱞᱮᱱᱠᱷᱟᱱ ᱩᱱᱤ ᱫᱚ ᱵᱟᱫ ᱵᱟᱹᱠᱤ ᱥᱟᱱᱛᱟᱞ ᱠᱚᱫᱚ ᱥᱮ ᱵᱟᱫ ᱵᱟᱹᱠᱤ ᱥᱚᱝᱜᱚᱴᱷᱚᱱ ᱠᱚᱫᱚ ᱛᱩᱭᱩ ᱞᱮᱠᱟ ᱠᱚ ᱞᱟᱜᱟ ᱠᱚᱣᱟ᱾ ᱱᱚᱣᱟ ᱫᱚ ᱚᱠᱟᱴᱟᱜ ᱟᱨᱴᱤᱠᱮᱞ ᱨᱮ ᱢᱮᱱᱟᱜᱼᱟ? ᱥᱮ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱟᱨᱴᱤᱠᱮᱞ ᱵᱟᱦᱨᱮ ᱨᱮᱭᱟᱜ ᱥᱚᱝᱜᱚᱴᱷᱚᱱ ᱠᱟᱱᱟ ᱥᱮ ᱚᱠᱟ ᱞᱮᱠᱟ ᱢᱮᱱ ᱦᱚᱪᱚ ᱠᱮᱫᱟ? ᱚᱱᱟ ᱦᱚᱸ ᱞᱟᱡᱟᱣ ᱨᱮᱱ ᱠᱟᱛᱷᱟ᱾ ᱟᱨᱚ ᱟᱞᱮ ᱡᱟᱦᱟᱸᱭ ᱯᱨᱚᱛᱷᱚᱢ ᱢᱟᱱᱚᱛᱟᱱ ᱫᱨᱚᱯᱚᱫᱤ ᱢᱩᱨᱢᱩ ᱠᱮ ᱞᱚᱜ ᱞᱮᱜᱼᱟ ᱞᱮ ᱟᱥᱟᱢ ᱠᱷᱚᱱ ᱚᱞ ᱥᱟᱱᱛᱟᱞ ᱥᱴᱩᱰᱮᱱᱴ ᱦᱚᱭᱛᱮ, ᱦᱳᱭ᱾ ᱛᱚᱠᱷᱚᱱ ᱩᱱᱤ ᱦᱚᱸ ᱢᱮᱱ ᱞᱮᱜᱼᱟᱭ ᱡᱮ ᱟᱥᱟᱢ ᱨᱮᱱ ᱥᱟᱱᱛᱟᱞ ᱠᱚ ᱡᱩᱫᱤ ᱥᱚᱝᱥᱠᱨᱤᱛᱤ, ᱯᱚᱨᱚᱢᱯᱚᱨᱟ, ᱨᱤᱛᱤ ᱨᱤᱵᱟᱡᱽ ᱡᱩᱫᱤ ᱟᱫᱚᱜ ᱠᱟᱱᱟ, ᱡᱮᱱᱚ ᱚᱱᱟ ᱵᱚᱥᱛᱩᱴᱟ ᱯᱨᱚᱛᱤᱥᱴᱷᱟ ᱫᱚᱨᱠᱟᱨ ᱦᱮᱱᱟᱜᱼᱟ, ᱟᱨ ᱵᱚᱥᱛᱩᱴᱟ ᱫᱚᱦᱚᱭ ᱯᱮ, ᱠᱟᱨᱚᱱ ᱱᱚᱣᱟ ᱫᱷᱚᱨᱚᱢ ᱨᱮᱱ ᱠᱟᱛᱷᱟ ᱵᱟᱝ ᱠᱟᱱᱟ, ᱱᱚᱣᱟ ᱠᱟᱛᱷᱟ ᱡᱮ ᱡᱟᱹᱛ ᱨᱮᱱ ᱠᱟᱛᱷᱟ ᱠᱟᱱᱟ᱾ ᱡᱟᱹᱛ ᱨᱮᱭᱟᱜ ᱠᱟᱛᱷᱟ ᱠᱟᱱᱟ, ᱦᱳᱭ᱾ ᱡᱟᱹᱛ ᱢᱤᱫᱴᱮᱱ ᱡᱩᱫᱤ ᱡᱤᱣᱤᱫ ᱫᱚᱦᱚᱭ ᱞᱟᱹᱜᱤᱫ, ᱛᱚᱵᱮ ᱠᱷᱟᱱ ᱫᱚ ᱱᱤᱡᱮᱨᱟᱜ ᱥᱚᱝᱥᱠᱨᱤᱛᱤ, ᱯᱚᱨᱚᱢᱯᱚᱨᱟ, ᱵᱷᱟᱥᱟ, ᱳᱭᱛᱤᱡᱽᱡᱚ ᱡᱚᱛᱚ ᱵᱚᱥᱛᱩ ᱛᱟᱦᱮᱱ ᱫᱚᱨᱠᱟᱨ ᱦᱮᱱᱟᱜᱼᱟ᱾ ᱟᱨ ᱱᱤᱛᱚᱜ ᱜᱚᱨᱚᱵ ᱨᱮᱱ ᱠᱟᱛᱷᱟ ᱱᱚᱣᱟ ᱜᱮ ᱦᱩᱭᱩᱜ ᱠᱟᱱᱟ, ᱟᱥᱟᱢ ᱨᱮᱱ ᱥᱟᱱᱛᱟᱞ ᱠᱚ ᱠᱤᱪᱷᱩᱢᱟᱱ ᱦᱚᱲ ᱵᱷᱟᱥᱟ ᱦᱚᱸ ᱵᱟᱝ ᱵᱟᱲᱟᱭ ᱛᱟᱦᱮᱱ ᱱᱟᱠᱚ᱾ ᱦᱳᱭ᱾ ᱱᱤᱛᱚᱜ ᱡᱟᱹᱛ ᱠᱟᱨᱚᱱ ᱛᱮ ᱠᱤᱱᱛᱩ ᱱᱚᱝᱠᱟ ᱠᱩᱨᱩᱢᱩᱴᱩ ᱫᱟᱠᱚ ᱡᱮ ᱩᱱᱠᱩ ᱥᱟᱱᱛᱟᱲ ᱦᱚᱸ ᱠᱤᱱᱛᱩ ᱵᱷᱟᱥᱟ ᱪᱮᱫ ᱠᱟᱨᱚᱱ ᱛᱮ ᱠᱩᱨᱩᱢᱩᱴᱩ ᱫᱟᱠᱚ, ᱚᱱᱟ ᱜᱚᱨᱚᱵ ᱠᱟᱛᱷᱟ᱾ ᱦᱳᱭ ᱥᱮ ᱵᱟᱝ? ᱦᱳᱭ, ᱦᱳᱭ᱾ ᱟᱨ ᱪᱮᱫᱟᱜ ᱟᱞᱮ ᱵᱟᱝ ᱥᱚᱝᱥᱠᱨᱤᱛᱤ ᱨᱚᱠᱠᱷᱟ ᱫᱟᱲᱮᱭᱟᱜᱼᱟ ᱵᱚᱱ? ᱡᱩᱫᱤ ᱟᱞᱮ ᱜᱮ ᱥᱤᱰᱩᱞᱤᱝ ᱞᱟᱜᱮ, ᱡᱚᱱᱚᱡᱟᱛᱤᱠᱚᱨᱚᱱ ᱞᱟᱜᱮ, ᱛᱚᱵᱮ ᱦᱚᱞᱮ ᱟᱢᱟᱜ ᱥᱚᱭᱠᱚᱛᱟ ᱵᱳᱭᱥᱤᱥᱴᱚ ᱥᱚᱝᱥᱠᱨᱤᱛᱤ ᱡᱤᱣᱤ ᱫᱚᱦᱚ ᱫᱚᱨᱠᱟᱨ ᱦᱮᱱᱟᱜᱼᱟ᱾ ᱦᱳᱭ ᱥᱮ ᱵᱟᱝ? ᱚᱱᱟ ᱥᱚᱭᱠᱚᱛᱟ ᱥᱚᱝᱥᱠᱨᱤᱛᱤ ᱡᱩᱫᱤ ᱵᱟᱫ ᱠᱟᱛᱮ ᱡᱩᱫᱤ ᱟᱞᱮ ᱢᱮᱱᱟᱵᱚᱱ ᱡᱮ ᱠᱤᱭᱚ ᱫᱷᱚᱨᱚᱢ ᱠᱟᱛᱷᱟ ᱢᱮᱱᱫᱟᱭ, ᱠᱤᱭᱚ ᱵᱚᱞᱮ ᱩᱱᱤ ᱵᱚᱞᱮ ᱦᱟᱹᱨᱤ ᱞᱤᱯᱤᱨ ᱠᱟᱛᱷᱟ ᱢᱮᱱᱫᱟᱭ, ᱚᱱᱟ ᱛᱚ ᱵᱟᱝ ᱦᱩᱭᱩᱜᱼᱟ ᱥᱮ᱾ ᱦᱮᱸ᱾ ᱚᱱᱟ ᱨᱟᱭᱤᱡᱽ ᱠᱚ ᱵᱟᱲᱟᱭ ᱫᱚᱨᱠᱟᱨ ᱦᱮᱱᱟᱜᱼᱟ ᱡᱮ ᱱᱚᱝᱠᱟ ᱵᱮᱯᱟᱨ ᱫᱟᱠᱚ, ᱯᱨᱚᱛᱷᱚᱢ ᱠᱟᱛᱷᱟ᱾ ᱦᱳᱭ᱾ ᱱᱚᱣᱟ ᱵᱮᱯᱟᱨ ᱠᱟᱱᱟ᱾ ᱟᱨ ᱡᱩᱫᱤ ᱡᱟᱦᱟᱸᱭ ᱥᱚᱝᱥᱠᱨᱤᱛᱤ ᱠᱟᱛᱷᱟ ᱵᱟᱝ, ᱠᱟᱨᱚᱱ ᱯᱨᱚᱛᱛᱮᱠᱴᱟ ᱫᱚᱞ ᱥᱚᱝᱜᱚᱴᱷᱚᱱ ᱨᱮ ᱥᱚᱝᱥᱠᱨᱤᱛᱤ ᱰᱤᱯᱟᱨᱴᱢᱮᱱᱴ ᱦᱮᱱᱟᱜᱼᱟ, ᱥᱚᱝᱥᱠᱨᱤᱛᱤ ᱥᱚᱢᱯᱟᱫᱚᱠ᱾ ᱦᱮᱸ᱾ ᱡᱩᱫᱤ ᱥᱚᱝᱥᱠᱨᱤᱛᱤ ᱥᱚᱢᱯᱟᱫᱚᱠ, ᱛᱚᱵᱮ ᱚᱠᱟ ᱥᱚᱝᱥᱠᱨᱤᱛᱤ ᱵᱟᱧᱪᱟᱣᱟᱭ ᱩᱱᱤ? ᱦᱮᱸ᱾ ᱦᱳᱭ ᱥᱮ ᱵᱟᱝ? ᱦᱳᱭ᱾ ᱜᱚᱨᱢᱮᱱᱴ ᱥᱮᱱ ᱚᱠᱟ ᱥᱚᱝᱥᱠᱨᱤᱛᱤ ᱠᱟᱛᱷᱟ ᱢᱮᱱᱟᱭ ᱩᱱᱤ? ᱦᱮᱸ᱾ ᱡᱩᱫᱤ ᱥᱚᱝᱥᱠᱨᱤᱛᱤ ᱠᱟᱛᱷᱟ ᱢᱮᱱ ᱞᱟᱹᱜᱤᱫ ᱵᱚ, ᱛᱚ ᱥᱚᱝᱥᱠᱨᱤᱛᱤ ᱵᱟᱧᱪᱟᱣ ᱫᱚᱦᱚ ᱞᱟᱹᱜᱤᱫ ᱵᱚ, ᱦᱮᱸ᱾ ᱛᱚᱵᱮ ᱥᱚᱝᱥᱠᱨᱤᱛᱤ ᱥᱚᱢᱯᱟᱫᱚᱠ ᱢᱟᱱᱮ ᱛᱟᱦᱮᱱᱟᱭ᱾ ᱦᱮᱸ᱾ ᱵᱟᱝ ᱠᱟᱛᱮ ᱥᱚᱝᱜᱚᱴᱷᱚᱱ ᱠᱷᱚᱱ ᱥᱚᱝᱥᱠᱨᱤᱛᱤ ᱥᱚᱢᱯᱟᱫᱚᱠ ᱵᱟᱫ ᱠᱟᱜ ᱞᱟᱜᱮ᱾ ᱦᱮᱸ᱾ ᱦᱳᱭ ᱥᱮ ᱵᱟᱝ? ᱠᱟᱛᱷᱟ ᱠᱟᱱ ᱜᱮᱭᱟ᱾ ᱟᱨ ᱛᱤᱦᱤᱧ ᱵᱚᱱ ᱧᱮᱞᱟ ᱱᱚᱜᱼᱚᱭ, ᱟᱥᱟᱢ ᱨᱮᱱ ᱥᱤᱨᱟᱹ ᱢᱚᱱᱛᱨᱤ ᱰᱚᱠᱴᱚᱨ ᱦᱤᱢᱚᱱᱛᱚ ᱵᱤᱥᱥᱚ ᱥᱚᱨᱢᱟ ᱦᱚᱸ ᱩᱱᱤ ᱥᱯᱚᱥᱴᱚ ᱠᱟᱛᱷᱟᱭ ᱢᱮᱱ ᱟᱠᱟᱫᱟ, ᱡᱟᱦᱟᱸᱭ ᱡᱟᱹᱛᱟᱜ ᱡᱩᱫᱤ ᱱᱤᱡᱮᱨᱟᱜ ᱥᱠᱨᱤᱯᱴ ᱵᱟᱹᱱᱩᱜ ᱛᱟᱠᱚᱣᱟ, ᱛᱚᱵᱮ ᱩᱱᱠᱩ ᱫᱚ ᱛᱷᱩᱞᱣᱟ ᱥᱠᱨᱤᱯᱴ ᱛᱮ ᱟᱠᱚᱣᱟᱜ ᱵᱷᱟᱥᱟ ᱥᱟᱦᱤᱛᱛᱚ ᱠᱚ ᱞᱟᱦᱟᱭᱟ, ᱥᱯᱚᱥᱴᱚ ᱠᱟᱛᱷᱟᱭ ᱨᱚᱲ ᱟᱠᱟᱫᱟ᱾ ᱦᱳᱭ, ᱦᱳᱭ᱾ ᱟᱨ ᱡᱟᱦᱟᱸᱭᱟᱜ ᱡᱩᱫᱤ ᱱᱤᱡᱚᱥᱥᱚ ᱥᱠᱨᱤᱯᱴ ᱢᱮᱱᱟᱜ ᱛᱟᱠᱚᱣᱟ, ᱩᱱᱠᱩ ᱫᱚ ᱟᱠᱚᱣᱟᱜ ᱞᱮᱠᱟᱛᱮ ᱵᱷᱟᱥᱟ, ᱥᱚᱝᱥᱠᱨᱤᱛᱤ, ᱠᱚᱞᱟ ᱠᱨᱤᱥᱴᱤ ᱥᱟᱱᱟᱢᱟᱜ ᱜᱮᱠᱚ ᱞᱟᱦᱟᱭ ᱛᱟᱠᱚᱣᱟ᱾ ᱚᱱᱟ ᱢᱟ ᱟᱥᱟᱢ ᱥᱚᱨᱠᱟᱨ ᱦᱚᱸᱭ ᱢᱮᱱ ᱟᱠᱟᱫ ᱜᱮᱭᱟ᱾ আপোনালোকে যদি সংবিধানৰ অষ্টম অনুসূচী চাই, কোনো ভাষাৰে স্ক্ৰিপ্ট ফৰেইন লেংগুৱেজৰ ওপৰত হোৱা নাই। আমাৰ যি স্ক্ৰিপ্ট হ'ব, থলুৱা স্ক্ৰিপ্ট আমি ল'ব লাগিব। ᱛᱚᱛᱥᱚᱛᱛᱮᱣ ᱡᱩᱫᱤ ᱟᱯᱮ ᱥᱴᱩᱰᱮᱱᱴ ᱤᱭᱩᱱᱤᱭᱚᱱ ᱱᱚᱝᱠᱟ ᱯᱮ ᱠᱟᱛᱷᱟᱭ, ᱛᱚᱵᱮ ᱟᱹᱰᱤ ᱫᱩᱨᱵᱷᱟᱜᱽ ᱨᱮᱭᱟᱜ ᱠᱟᱛᱷᱟ ᱜᱮ ᱵᱩᱡᱷᱟᱹᱜ ᱠᱟᱱᱟ᱾ ᱫᱩᱨᱵᱷᱟᱜᱽ ᱨᱮᱱ ᱠᱟᱛᱷᱟ᱾ ᱟᱨᱚ ᱚᱱᱟ ᱠᱟᱛᱷᱟ ᱟᱨ ᱢᱟᱲᱟᱝ ᱨᱮᱦᱚᱸ ᱱᱚᱝᱠᱟ ᱦᱩᱭ ᱞᱮᱱᱟ ᱡᱮ ᱠᱤᱪᱷᱩᱢᱟᱱ ᱫᱚᱞ ᱥᱚᱝᱜᱚᱴᱷᱚᱱ ᱢᱟᱱᱮ ᱨᱳᱢᱟᱱ ᱞᱤᱯᱤ ᱦᱚᱭᱛᱮ ᱢᱟᱱᱮ ᱤᱱᱫᱤᱨᱟ ᱜᱟᱱᱫᱷᱤ ᱠᱚᱦᱚᱸ ᱢᱟᱱᱮ ᱠᱤᱪᱷᱩᱢᱟᱱ ᱵᱚᱥᱛᱩ ᱥᱟᱵᱢᱤᱴ ᱛᱟᱦᱮᱱ ᱱᱟᱠᱚ᱾ ᱠᱤᱱᱛᱩ ᱛᱚᱠᱷᱚᱱ ᱦᱚᱸ ᱤᱱᱫᱤᱨᱟ ᱜᱟᱱᱫᱷᱤ ᱡᱚᱠᱷᱚᱱ ᱛᱟᱦᱮᱱ ᱱᱟᱭ, ᱩᱱᱤ ᱵᱚᱥᱛᱩᱴᱟ ᱨᱳᱢᱟᱱ ᱞᱤᱯᱤ ᱡᱮ ᱵᱟᱝ ᱦᱩᱭᱩᱜᱼᱟ, ᱛᱷᱚᱞᱩᱣᱟ ᱞᱤᱯᱤ ᱟᱯᱮ ᱮᱢ ᱯᱮ ᱢᱮᱱᱛᱮ ᱢᱟᱲᱟᱝ ᱛᱮᱦᱚᱸ ᱢᱮᱱ ᱛᱟᱦᱮᱱ ᱱᱟᱭ᱾ ᱦᱳᱭ, ᱦᱳᱭ, ᱦᱳᱭ᱾ ᱚᱱᱟ ᱡᱚᱛᱚ ᱠᱟᱛᱷᱟ ᱵᱟᱲᱟᱭ ᱜᱮᱭᱟ ᱠᱚ᱾ ᱛᱚ ᱤᱱᱟᱹᱜ ᱫᱤᱱ ᱠᱷᱚᱱ ᱵᱤᱡᱮᱯᱤ ᱥᱚᱨᱠᱟᱨ ᱦᱚᱸ, ᱠᱚᱝᱜᱨᱮᱥ ᱥᱚᱨᱠᱟᱨ ᱦᱚᱸ, ᱡᱚᱛᱚ ᱜᱮ ᱵᱟᱲᱟᱭ ᱜᱮᱭᱟ ᱠᱚ ᱡᱮ ᱤᱱᱰᱤᱭᱟᱱ ᱞᱤᱯᱤ ᱦᱩᱭᱩᱜ ᱞᱟᱹᱜᱤᱫ᱾ ᱡᱩᱫᱤ ᱟᱯᱮ ᱤᱱᱰᱤᱭᱟᱱ ᱠᱟᱱᱟ ᱯᱮ, ᱯᱨᱚᱠᱨᱤᱛᱚ ᱚᱨᱛᱷᱚ ᱥᱚᱝᱥᱠᱨᱤᱛᱤ ᱚᱱᱛᱚᱨ ᱡᱤᱣᱤ ᱵᱷᱤᱛᱨᱤ ᱨᱮ ᱡᱩᱫᱤ ᱡᱟᱛᱟᱜ ᱢᱚᱨᱚᱢ ᱦᱮᱱᱟᱜᱼᱟ, ᱤᱱᱰᱤᱭᱟᱱ ᱠᱟᱱᱟ ᱯᱮ ᱢᱮᱱᱛᱮ ᱵᱷᱟᱵᱽ ᱜᱮᱭᱟ ᱯᱮ, ᱤᱱᱰᱤᱭᱟᱱ ᱞᱤᱯᱤ ᱦᱩᱭᱩᱜ ᱞᱟᱹᱜᱤᱫ, ᱚᱱᱟ ᱠᱟᱛᱷᱟᱴᱟᱜ ᱠᱟᱱᱟ᱾ ᱟᱨ ᱡᱩᱫᱤ ᱤᱱᱰᱤᱭᱟᱱ ᱠᱟᱱᱟ ᱯᱮ, ᱢᱟᱱᱮ ᱢᱚᱱ ᱨᱮ ᱵᱟᱯᱮ ᱵᱷᱟᱜᱽ ᱜᱮᱭᱟ, ᱢᱟᱱᱮ ᱦᱩᱫᱤᱥ ᱜᱮᱭᱟ ᱯᱮ, ᱛᱚᱵᱮ ᱠᱷᱟᱱ ᱫᱚ ᱮᱴᱟᱜᱟᱜ, ᱱᱤᱛᱚᱜ ᱢᱟᱱᱮ ᱨᱳᱢᱟᱱ ᱞᱤᱯᱤᱴᱟᱜ ᱡᱟᱦᱟᱱᱟᱜ ᱞᱤᱯᱤ ᱠᱟᱱᱟ, ᱱᱤᱡᱮᱨᱟᱜ ᱢᱟᱛᱨᱤ ᱵᱷᱟᱥᱟ ᱡᱩᱫᱤ ᱤᱝᱞᱮᱱᱰ ᱨᱮᱱ ᱞᱤᱯᱤ ᱦᱚᱭᱛᱮ ᱢᱟᱱᱮ ᱡᱚᱲᱟᱣ ᱛᱟᱦᱮᱱᱟ, ᱪᱮᱫ ᱞᱮᱠᱟ ᱠᱟᱛᱷᱟ? ᱟᱞᱮ ᱵᱩᱡᱽ ᱜᱮᱭᱟᱞᱮ ᱡᱮ ᱚᱱᱟ ᱡᱟᱦᱟᱱᱟᱜ ᱫᱷᱚᱨᱚᱢ ᱨᱮᱱ ᱠᱟᱛᱷᱟ ᱢᱟᱱᱮ ᱚᱱᱟ ᱯᱟᱵᱽᱞᱤᱥᱤᱴᱤ ᱫᱟᱠᱚ ᱤᱱᱰᱟᱭᱨᱮᱠᱴᱞᱤ᱾ ᱦᱳᱭ, ᱦᱳᱭ᱾ ᱚᱱᱠᱟ ᱦᱩᱭᱩᱜ ᱠᱟᱱᱟ, ᱠᱟᱨᱚᱱ ᱤᱱᱰᱟᱭᱨᱮᱠᱴᱞᱤ ᱥᱚᱝᱥᱠᱨᱤᱛᱤ ᱫᱷᱚᱝᱥᱚᱜ ᱠᱟᱱᱟ᱾ ᱦᱳᱭ᱾ ᱚᱠᱚᱭ ᱦᱚᱸ ᱵᱟᱝ ᱵᱟᱲᱟᱭ ᱜᱮᱭᱟ, ᱚᱠᱚᱭ ᱦᱚᱸ ᱵᱟᱝ ᱵᱟᱲᱟᱭ ᱜᱮᱭᱟ ᱠᱟᱛᱷᱟᱴᱟ, ᱠᱤᱱᱛᱩ ᱵᱩᱫᱽᱫᱷᱤᱡᱤᱵᱤ ᱢᱚᱦᱚᱞ ᱵᱟᱲᱟᱭ ᱜᱮᱭᱟ ᱠᱚ ᱡᱮ ᱱᱚᱣᱟ ᱡᱮ ᱥᱚᱝᱥᱠᱨᱤᱛ ᱫᱷᱚᱝᱥᱚᱜ ᱠᱟᱱᱟ᱾ ᱟᱞᱮ ᱢᱮᱱ ᱫᱟᱞᱮ, ᱡᱟᱦᱟᱸᱭ ᱦᱚᱲ ᱠᱚ ᱡᱟᱦᱟᱸᱭ ᱠᱟᱨᱚᱱ ᱛᱮ ᱡᱮ ᱫᱷᱚᱨᱢᱚ ᱨᱮ ᱠᱤᱪᱷᱩᱢᱟᱱ ᱫᱷᱚᱨᱢᱟᱱᱛᱚ ᱦᱩᱭᱱᱟ ᱠᱚ, ᱡᱟᱦᱟᱸ ᱦᱩᱭᱱᱟ ᱠᱚ, ᱦᱩᱭᱱᱟ ᱠᱚ᱾ ᱦᱳᱭ᱾ ᱠᱤᱱᱛᱩ ᱱᱤᱛᱚᱜ ᱛᱚ ᱡᱚᱛᱚ ᱮᱠᱚᱛᱟᱜ ᱠᱟᱛᱮ, ᱦᱳᱭ, ᱡᱚᱛᱚ ᱦᱚᱲᱟᱜ ᱥᱟᱱᱟᱢ ᱥᱟᱱᱛᱟᱲ ᱠᱚ ᱮᱠᱚᱛᱟᱜ ᱠᱟᱛᱮ ᱱᱤᱡᱮᱨᱟᱜ ᱡᱟᱦᱟᱸ ᱯᱨᱚᱠᱨᱤᱛ ᱚᱨᱛᱷᱚ ᱥᱚᱝᱥᱠᱨᱤᱛᱤ ᱠᱟᱱᱟ, ᱚᱱᱟ ᱥᱚᱝᱥᱠᱨᱤᱛᱤ ᱵᱟᱧᱪᱟᱣ ᱠᱟᱛᱮ ᱱᱤᱡᱮᱨᱟᱜ ᱡᱟᱦᱟᱸ ᱢᱚᱨᱡᱟᱫᱟ ᱚᱫᱷᱤᱠᱟᱨ ᱦᱮᱱᱟᱜᱼᱟ, ᱦᱳᱭ, 342 ᱟᱨ 42 ᱟᱨᱴᱤᱠᱮᱞ ᱨᱮ ᱡᱟᱦᱟᱸ ᱦᱮᱱᱟᱜᱼᱟ ᱡᱚᱱᱚᱡᱟᱛᱤ ᱠᱷᱚᱱ, ᱚᱱᱟᱴᱟᱜ ᱢᱟᱱᱮ ᱥᱚᱨᱠᱟᱨ ᱠᱷᱚᱱ ᱯᱚᱴᱟ, ᱱᱤᱡᱮᱨᱟᱜ ᱢᱳᱣᱞᱤᱠ ᱚᱫᱷᱤᱠᱟᱨ ᱧᱟᱢ ᱟᱵᱚᱱ ᱡᱟᱛᱮ, ᱚᱱᱠᱟ ᱟᱞᱮ ᱦᱩᱫᱤᱥ ᱛᱟᱞᱮ ᱠᱟᱛᱷᱟ᱾ ᱦᱳᱭ᱾ ᱦᱮᱸ, ᱴᱷᱤᱠ ᱜᱮᱭᱟ᱾ ᱠᱟᱛᱷᱟ ᱦᱩᱭᱩᱜ ᱠᱟᱱᱟ, ᱛᱚᱵᱮ ᱩᱱᱤ ᱡᱟᱦᱟᱸᱴᱟᱜ ᱡᱮ ᱯᱨᱮᱥᱤᱰᱮᱱᱴ ᱱᱤᱛᱚᱜ ᱠᱚ ᱵᱮᱱᱟᱣ ᱠᱮᱫᱮ, ᱩᱱᱤ ᱫᱚ ᱵᱤᱴᱤᱟᱨ ᱨᱤᱡᱚᱱ ᱨᱮᱱ ᱯᱨᱮᱥᱤᱰᱮᱱᱴ ᱮ ᱦᱩᱭ ᱠᱟᱱᱟ᱾ ᱵᱤᱴᱤᱟᱨ, ᱵᱤᱴᱤᱟᱨ᱾ ᱦᱳᱭ᱾ ᱦᱳᱭ᱾ ᱟᱨ ᱱᱤᱛᱚᱜ ᱧᱮᱞᱟᱵᱮᱱ, ᱟᱥᱟᱢ ᱥᱚᱨᱠᱟᱨ ᱥᱟᱞᱟᱜ ᱟᱞᱮ ᱜᱮ ᱟᱞᱳᱪᱚᱱᱟᱭᱟᱞᱮ, ᱟᱞᱮ ᱜᱮ ᱠᱟᱛᱷᱟᱭᱟᱞᱮ, ᱟᱨ ᱠᱟᱛᱷᱟ ᱱᱤᱛᱚᱜ ᱦᱚᱸ ᱪᱟᱞᱟᱜ ᱠᱟᱱᱟ᱾ ᱟᱥᱟᱢ ᱨᱮᱱ ᱥᱟᱱᱛᱟᱲ ᱠᱚ ᱥᱟᱶ᱾ ᱟᱞᱮ ᱵᱤᱴᱤᱥᱤ ᱠᱟᱨᱵᱤ ᱟᱝᱞᱚᱝ ᱰᱤᱢᱟ ᱦᱟᱥᱟᱣ ᱢᱮᱱᱛᱮ ᱵᱟᱝ ᱵᱷᱟᱵᱽ ᱜᱮᱭᱟᱞᱮ, ᱟᱞᱮ ᱚᱞ ᱟᱥᱟᱢ ᱵᱷᱟᱵᱽ ᱜᱮᱭᱟᱞᱮ᱾ ᱟᱥᱟᱢ ᱞᱟᱜᱮ ᱟᱞᱮ ᱠᱮ ᱚᱠᱚᱞ ᱵᱤᱴᱤᱥᱤ ᱵᱟ ᱰᱤᱢᱟ ᱦᱟᱥᱟᱣ ᱠᱟᱨᱵᱤ ᱟᱝᱞᱚᱝ ᱟᱞᱮ ᱠᱮ ᱵᱟᱝ ᱞᱟᱜᱮ᱾ ᱟᱞᱮ ᱠᱮ ᱚᱞ ᱟᱥᱟᱢ ᱨᱮᱱ ᱥᱟᱱᱛᱟᱲ ᱠᱚᱣᱟᱜ ᱩᱫᱽᱫᱷᱟᱨ ᱞᱟᱜᱮ᱾ ᱦᱮᱸ᱾ ᱠᱟᱛᱷᱟ ᱚᱱᱠᱟ᱾ ᱟᱫᱚ ᱱᱚᱰᱮ ᱢᱤᱫᱴᱮᱡ ᱯᱨᱚᱥᱱᱚ ᱨᱟᱠᱟᱵ ᱮᱱᱟ ᱜᱚᱝᱠᱮ, ᱦᱳᱭ, ᱡᱮ ᱛᱚᱵᱮ ᱵᱤᱴᱤᱟᱨ ᱥᱟᱱᱛᱟᱞ ᱫᱚ ᱨᱳᱢᱟᱱ ᱥᱠᱨᱤᱯᱴ ᱟᱨ ᱟᱥᱟᱢ ᱨᱮᱱ ᱥᱟᱱᱛᱟᱞ ᱫᱚ ᱚᱞᱪᱤᱠᱤ ᱥᱠᱨᱤᱯᱴ, ᱱᱚᱝᱠᱟ ᱯᱮ ᱦᱟᱹᱴᱤᱧ ᱮᱱᱟ ᱥᱮ ᱪᱮᱫ ᱞᱮᱠᱟ? ᱵᱟᱝ, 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 ᱵᱟᱝ᱾ ᱟᱞᱮ ᱢᱮᱱ ᱫᱟᱞᱮ, ᱟᱞᱮ ᱨᱳᱢᱟᱱ ᱞᱤᱯᱤ ᱠᱟᱛᱷᱟᱴᱟ ᱮᱠᱮᱵᱟᱨᱮ ᱵᱟᱝ ᱠᱷᱚᱡᱽ ᱜᱮᱭᱟᱞᱮ᱾ ᱟᱞᱮ ᱵᱤᱴᱤᱥᱤ ᱦᱳᱠ, ᱠᱟᱨᱵᱤ ᱟᱝᱞᱚᱝ ᱦᱳᱠ, ᱵᱟ ᱰᱤᱢᱟ ᱦᱟᱥᱟᱣ ᱦᱳᱠ, ᱡᱟᱦᱟᱸᱭ ᱦᱳᱠ, ᱚᱞ ᱟᱥᱟᱢ ᱨᱮᱱ ᱥᱟᱱᱛᱟᱞ ᱠᱚ ᱡᱟᱛᱮ ᱚᱞᱪᱤᱠᱤ ᱨᱮ ᱚᱞᱚᱜ ᱯᱟᱲᱦᱟᱜ ᱞᱟᱹᱜᱤᱫ ᱵᱚ ᱵᱷᱚᱵᱤᱥᱥᱚᱛ, ᱟᱨᱚ ᱡᱩᱫᱤ ᱵᱷᱚᱵᱤᱥᱥᱚᱛ ᱡᱩᱫᱤ ᱰᱤᱥᱤ ᱥᱚᱨᱠᱟᱨ ᱦᱚᱸ, ᱠᱟᱨᱵᱤ ᱟᱝᱞᱚᱝ ᱥᱚᱨᱠᱟᱨ ᱦᱚᱸ ᱡᱩᱫᱤ ᱨᱳᱢᱟᱱ ᱞᱤᱯᱤ ᱡᱟᱛᱮ ᱡᱩᱫᱤ ᱦᱚᱦᱟᱭᱟᱭ, ᱛᱚᱵᱮ ᱟᱹᱱᱤᱡ ᱟᱞᱮ ᱩᱱᱠᱩ ᱥᱚᱨᱠᱟᱨ ᱠᱮ ᱰᱟᱭᱨᱮᱠᱴ ᱚᱱᱟ ᱠᱷᱚᱱ ᱢᱟᱱᱮ ᱪᱷᱟᱴᱟᱣ ᱠᱟᱨᱚᱱ ᱛᱮ ᱟᱞᱮ ᱵᱮᱵᱚᱥᱛᱷᱟᱭᱟᱞᱮ᱾ ᱦᱳᱭ᱾ ᱛᱚᱵᱮ ᱱᱤᱛᱚᱜ ᱢᱟ ᱛᱚᱵᱮ ᱛᱚ ᱵᱤᱴᱤᱥᱤ ᱥᱟᱱᱛᱟᱞ ᱟᱨ ᱟᱥᱟᱢ ᱨᱮᱱ ᱥᱟᱱᱛᱟᱞ ᱛᱚ ᱟᱯᱮ ᱜᱮᱯᱮ ᱦᱟᱹᱴᱤᱧ ᱠᱮᱫ ᱵᱚᱱᱟ ᱥᱮ ᱪᱮᱫ? ᱵᱟᱝ, ᱵᱟᱝ, ᱵᱟᱝ᱾ ᱚᱱᱟ ᱠᱟᱛᱷᱟᱴᱟᱜ ᱩᱱᱠᱩ ᱦᱮᱸ ᱵᱷᱤᱛᱨᱤ ᱵᱷᱤᱛᱨᱤ ᱯᱚᱨᱤᱠᱚᱞᱯᱚᱱᱟ ᱛᱟᱦᱮᱸ ᱞᱮᱱᱟ ᱠᱚ᱾ ᱢᱟᱲᱟᱝ ᱛᱮᱦᱚᱸ ᱠᱤᱪᱷᱩᱢᱟᱱ ᱦᱚᱲ ᱢᱮᱱ ᱛᱟᱦᱮᱸ ᱞᱮᱱᱟ ᱡᱮ ᱟᱯᱱᱟᱞᱳᱠᱮ, ᱟᱥᱟᱢᱤᱥ ᱛᱮ ᱢᱮᱱ ᱛᱟᱦᱮᱸ ᱞᱮᱱᱟ ᱡᱮ ᱟᱯᱱᱟᱞᱳᱠᱮ ᱟᱯᱱᱟᱞᱳᱠᱚᱨ ᱵᱷᱟᱜᱮ ᱛᱷᱟᱠᱚᱠ, ᱟᱢᱟᱨ ᱟᱢᱟᱨ ᱞᱚᱜᱮ ᱛᱷᱟᱠᱚᱠ᱾ ᱟᱞᱮ ᱢᱮᱱ ᱛᱟᱦᱮᱸ ᱞᱮᱱᱟ ᱡᱮ ᱚᱱᱟ ᱠᱟᱛᱷᱟ ᱵᱟᱝ ᱠᱟᱱᱟ᱾ ᱦᱮᱸ᱾ ᱟᱥᱟᱢ ᱠᱟᱱᱟ, ᱡᱩᱫᱤ ᱵᱤᱫᱷᱟᱱ ᱥᱚᱵᱷᱟ ᱨᱮ, ᱟᱥᱟᱢ ᱵᱤᱫᱷᱟᱱ ᱥᱚᱵᱷᱟ ᱨᱮ ᱡᱟᱦᱟᱸ ᱵᱚᱥᱛᱩ ᱨᱮ ᱵᱟᱝ ᱯᱟᱥᱚᱜᱼᱟ, ᱛᱚᱵᱮ ᱟᱥᱟᱢ ᱨᱮ ᱵᱟᱝ ᱵᱚᱞᱚᱜᱼᱟ᱾ ᱦᱳᱭ, ᱦᱳᱭ, ᱟᱨᱚ ᱦᱳᱭ᱾ ᱡᱩᱫᱤ ᱡᱚᱱᱚᱡᱟᱛᱤᱠᱚᱨᱚᱱ ᱮᱢᱚᱜ ᱦᱩᱭᱩᱜᱼᱟ, ᱛᱚᱵᱮ ᱛᱚ ᱟᱥᱟᱢ ᱥᱚᱨᱠᱟᱨ ᱠᱷᱚᱱᱮ ᱠᱤᱪᱷᱩᱢᱟᱱ ᱵᱮᱵᱚᱥᱛᱷᱟ ᱩᱱᱠᱩ ᱠᱚᱨᱟᱣ ᱞᱟᱹᱜᱤᱫ, ᱠᱟᱨᱚᱱ ᱯᱨᱚᱢᱳᱫ ᱵᱩᱨᱩ ᱠᱚᱨᱟᱣ ᱵᱟᱝ ᱫᱟᱲᱮᱭᱟᱜᱼᱟᱭ ᱠᱟᱛᱷᱟᱴᱟ᱾ ᱦᱮᱸ᱾ ᱦᱳᱭ ᱥᱮ ᱵᱟᱝ? ᱱᱚᱣᱟ ᱢᱟ ᱴᱷᱤᱠ᱾ ᱟᱥᱟᱢ ᱥᱚᱨᱠᱟᱨ, ᱦᱳᱭ, ᱦᱳᱭ, ᱚᱱᱟ ᱜᱮ ᱠᱟᱛᱷᱟᱴᱟ᱾ ᱦᱳᱭ᱾ ᱟᱫᱚ ᱱᱚᱰᱮ ᱛᱚᱵᱮ ᱢᱤᱫᱴᱮᱡ ᱵᱷᱟᱵᱽᱱᱟ ᱨᱮᱭᱟᱜ ᱠᱟᱛᱷᱟ ᱦᱮᱡ ᱮᱱᱟ, ᱟᱨᱦᱚᱸ ᱢᱤᱫᱴᱮᱡ ᱠᱩᱭᱥᱚᱱ ᱢᱚᱱ ᱠᱷᱚᱡ ᱦᱤᱡᱩᱜ ᱠᱟᱱᱟ᱾ ᱛᱚᱵᱮ, ᱦᱳᱭ, ᱦᱳᱭ᱾ ᱵᱤᱴᱤᱟᱨ ᱨᱮᱜᱮ, ᱵᱤᱴᱤᱟᱨ ᱚᱧᱪᱚᱞ ᱨᱮᱜᱮ ᱮᱠᱪᱩᱭᱮᱞᱤ ᱵᱟᱹᱲᱛᱤ ᱥᱟᱱᱛᱟᱞ ᱠᱚᱫᱚ ᱢᱮᱱᱟᱜ ᱠᱚᱣᱟ, ᱟᱨ ᱟᱥᱟᱢ ᱨᱮᱫᱚ ᱵᱟᱹᱲᱛᱤ ᱥᱟᱱᱛᱟᱞ ᱢᱮᱱᱟᱜ ᱠᱚ ᱨᱮᱦᱚᱸ ᱩᱱᱠᱩ ᱫᱚ ᱵᱤᱥᱮᱥ ᱠᱟᱭᱛᱮ ᱵᱟᱜᱟᱱ ᱮᱨᱤᱭᱟ ᱠᱚᱨᱮ ᱥᱮ ᱵᱟᱜᱟᱱ ᱥᱩᱨ ᱠᱚᱨᱮ ᱜᱮ ᱵᱟᱹᱲᱛᱤ ᱥᱟᱱᱛᱟᱞ ᱫᱚ ᱢᱮᱱᱟᱜ ᱠᱚᱣᱟ᱾ ᱛᱚᱵᱮ ᱡᱚᱛᱚ ᱢᱤᱞᱟᱹᱣ ᱠᱟᱛᱮ 14 ᱞᱟᱠᱷ ᱥᱟᱱᱛᱟᱞ ᱵᱚᱱ ᱦᱩᱭᱩᱜ ᱠᱟᱱ ᱠᱷᱟᱡ, ᱛᱚᱵᱮ ᱚᱠᱚᱭ ᱠᱚ ᱥᱟᱱᱛᱟᱞ ᱫᱚ, ᱚᱠᱚᱭ ᱥᱟᱱᱛᱟᱞ ᱫᱚ ᱚᱠᱟᱴᱟᱜ ᱥᱚᱢᱚᱨᱛᱷᱚᱱ ᱞᱮᱠᱷᱟᱡ ᱴᱷᱤᱠᱚᱜ ᱠᱟᱱᱟ ᱟᱫᱚ? ᱵᱟᱝᱜᱮ, ᱱᱤᱛᱚᱜ ᱧᱮᱞᱚᱜ ᱠᱟᱱᱟ ᱟᱥᱟᱢ ᱨᱮ ᱢᱟᱱᱮ 5% ᱥᱟᱱᱛᱟᱞ ᱠᱚ ᱦᱮᱸ, 5% ᱵᱟ ᱠᱷᱩᱵ ᱵᱮᱥᱤ 10% ᱟᱞᱮ ᱦᱩᱫᱤᱥ ᱫᱟᱞᱮ, ᱦᱳᱭ, ᱢᱟᱱᱮ ᱨᱳᱢᱟᱱ ᱞᱤᱯᱤ ᱨᱮ ᱢᱟᱱᱮ ᱞᱟᱜᱮ ᱢᱮᱱᱛᱮ ᱢᱮᱱ ᱫᱟᱠᱚ᱾ ᱴᱷᱤᱠ᱾ ᱠᱤᱱᱛᱩ 90% ᱥᱟᱱᱛᱟᱞ ᱱᱤᱡᱮᱨᱟᱜ ᱥᱚᱝᱥᱠᱨᱤᱛᱤ ᱯᱚᱨᱚᱢᱯᱚᱨᱟ ᱡᱮ ᱦᱟᱥᱟ ᱜᱮ ᱩᱫᱽᱫᱷᱟᱨ ᱞᱟᱜᱮ, ᱥᱟᱹᱨᱤᱜᱮ ᱩᱫᱽᱫᱷᱟᱨ ᱞᱟᱜᱮ, ᱵᱟ ᱟᱞᱮᱭᱟᱜ ᱡᱟᱦᱟᱸᱭ ᱢᱟᱱᱮ ᱞᱤᱯᱤᱴᱟᱜ ᱟᱞᱮ ᱡᱟᱦᱟᱸ ᱟᱥᱟᱢ ᱥᱚᱨᱠᱟᱨ ᱮᱢ ᱠᱟᱜᱼᱟ, ᱚᱱᱟ ᱵᱚᱥᱛᱩᱴᱟᱜ ᱤᱢᱯᱞᱤᱢᱮᱱᱴ ᱞᱟᱜᱮ ᱵᱟ ᱞᱟᱜᱮ ᱟᱞᱮ ᱠᱮ, ᱟᱞᱮ ᱱᱚᱵᱚ ᱯᱨᱚᱡᱚᱱᱢᱚ ᱚᱱᱟᱴᱟᱜ ᱟᱹᱠᱤᱞᱚᱜ ᱞᱟᱜᱮ ᱢᱮᱱᱛᱮ ᱵᱷᱟᱵᱽ ᱫᱟᱠᱚ ᱠᱤᱱᱛᱩ ᱦᱚᱲ ᱠᱚ᱾ ᱛᱚᱵᱮ ᱚᱱᱠᱟ ᱠᱷᱟᱱ ᱫᱚ ᱛᱚ ᱟᱯᱮᱭᱟᱜ ᱫᱚ ᱚᱠᱟᱴᱟᱜ ᱜᱩᱴ ᱯᱟᱲᱟᱜ ᱠᱟᱱᱟ? ᱢᱟᱱᱮ ᱜᱩᱴ ᱢᱟ ᱵᱟᱨᱭᱟ ᱦᱩᱭᱱᱟ, ᱩᱱᱠᱩᱣᱟᱜ ᱫᱚ ᱚᱠᱟᱴᱟᱜ ᱜᱩᱴ ᱵᱚᱱ ᱢᱮᱛᱟᱜᱼᱟ? ᱵᱟᱝᱜᱮ, ᱵᱟᱝᱜᱮ, ᱟᱞᱮ ᱜᱩᱴ ᱢᱮᱱᱛᱮ ᱵᱟᱝ ᱢᱮᱱᱟᱞᱮ᱾ ᱟᱞᱮ ᱢᱮᱱᱟᱞᱮ ᱡᱮ ᱚᱞ ᱥᱟᱱᱛᱟᱞ ᱥᱴᱩᱰᱮᱱᱴ ᱡᱟᱦᱟᱸᱭ ᱚᱫᱷᱤᱵᱮᱥᱚᱱ ᱦᱩᱭᱱᱟ ᱦᱟᱸᱜ, ᱦᱩᱭ ᱛᱟᱦᱮᱱ ᱱᱟ, ᱦᱳᱭ, ᱚᱱᱟ ᱡᱟᱦᱟᱸ ᱚᱫᱷᱤᱵᱮᱥᱚᱱ ᱦᱩᱭ ᱛᱟᱦᱮᱱ ᱱᱟ, ᱦᱳᱭ, ᱦᱳᱭ, ᱜᱳᱞᱟᱜᱷᱟᱴ ᱰᱤᱥᱴᱨᱤᱠᱴ ᱨᱮ, ᱟᱞᱮ ᱜᱳᱞᱟᱜᱷᱟᱴ ᱰᱤᱥᱴᱨᱤᱠᱴ ᱨᱮᱜᱮ ᱚᱱᱟ ᱟᱞᱚᱢ ᱨᱮᱜᱮ ᱟᱞᱮ ᱚᱞ ᱥᱟᱱᱛᱟᱞ ᱥᱴᱩᱰᱮᱱᱴ ᱵᱮᱱᱟᱣ ᱛᱟᱦᱮᱱ ᱱᱟᱞᱮ᱾ ᱦᱳᱭ᱾ ᱟᱨ ᱚᱱᱟ ᱠᱟᱨᱚᱱ ᱛᱮᱜᱮ ᱡᱚᱛᱚ ᱥᱚᱨᱠᱟᱨ ᱯᱟᱦᱴᱟ ᱠᱷᱚᱱ ᱢᱮᱱ ᱫᱟᱲᱮᱭᱟᱜ ᱜᱮᱭᱟ ᱠᱚ ᱡᱮ ᱱᱚᱣᱟᱴᱟᱜ ᱚᱫᱷᱤᱵᱮᱥᱚᱱ ᱠᱷᱚᱱ ᱡᱟᱱᱟᱢ ᱠᱟᱱᱟ ᱱᱚᱣᱟ ᱥᱴᱩᱰᱮᱱᱴ ᱤᱭᱩᱱᱤᱭᱚᱱ, ᱟᱨ ᱱᱚᱣᱟ ᱜᱮ ᱢᱮᱱ ᱚᱫᱷᱤᱵᱮᱥᱚᱱ ᱥᱟᱱᱛᱟᱞ ᱥᱴᱩᱰᱮᱱᱴ ᱠᱟᱱᱟᱭ᱾ ᱦᱮᱸ᱾ ᱟᱨᱚ ᱱᱚᱣᱟ ᱠᱚ ᱢᱟᱱᱮ ᱟᱯᱮ ᱜᱮ ᱢᱮᱱ ᱥᱟᱰᱮ ᱫᱤᱧ ᱡᱮ, ᱦᱮᱸ᱾ ᱟᱥᱟᱢ ᱨᱮᱱ ᱢᱟᱱᱮ ᱡᱟᱦᱟᱸᱭ ᱵᱟᱜᱟᱱ ᱵᱟᱜᱟᱱ ᱠᱚᱨᱮ ᱥᱟᱱᱛᱟᱲ ᱠᱚ ᱢᱮᱱᱟᱜ ᱠᱚᱣᱟ ᱢᱮᱱᱛᱮ, ᱢᱟᱱᱮ ᱱᱤᱛᱚᱜ ᱯᱟᱵᱽᱞᱤᱥᱤᱴᱤ ᱦᱩᱭᱩᱜ ᱜᱮᱭᱟ ᱠᱤᱪᱷᱩᱢᱟᱱ ᱠᱟᱛᱷᱟ, ᱦᱮᱸ, ᱦᱮᱸ᱾ ᱚᱱᱟ ᱫᱚ ᱠᱟᱛᱷᱟ ᱵᱟᱝ ᱠᱟᱱᱟ᱾ ᱟᱞᱮ ᱱᱤᱛᱚᱜ ᱤᱧ ᱡᱟᱦᱟᱸᱭ ᱰᱤᱥᱴᱨᱤᱠᱴ ᱨᱮ ᱛᱟᱦᱮᱱ ᱜᱤᱧ, ᱦᱮᱸ, ᱟᱞᱮᱭᱟᱜ ᱥᱟᱱᱛᱟᱲ ᱠᱚᱣᱟᱜ ᱡᱩᱫᱤ ᱟᱞᱮ ᱢᱟᱱᱮ ᱦᱟᱥᱟ ᱵᱟᱲᱜᱮ ᱧᱮᱞ ᱟᱞᱮ, ᱦᱮᱸ᱾ ᱟᱭᱢᱟ ᱮᱨᱤᱭᱟ, ᱦᱮᱸ᱾ ᱟᱭᱢᱟ ᱮᱨᱤᱭᱟ ᱢᱟᱱᱮ ᱱᱤᱡᱮᱨᱟᱜ ᱡᱚᱢᱤ ᱯᱟᱴᱟ ᱛᱟᱦᱮᱱ ᱦᱟᱥᱟ ᱵᱟᱲᱜᱮ ᱢᱮᱱᱟᱜᱼᱟ᱾ ᱱᱤᱛᱚᱜ ᱦᱚᱸ ᱢᱟᱱᱮ ᱯᱟᱹᱦᱤᱞ ᱠᱷᱚᱱ ᱜᱮ, ᱯᱟᱹᱦᱤᱞ ᱠᱷᱚᱱ᱾ ᱦᱚᱸ, ᱮᱠᱫᱚᱢ ᱯᱟᱹᱦᱤᱞ ᱠᱷᱚᱱ ᱜᱮ, ᱯᱟᱹᱦᱤᱞ ᱠᱷᱚᱱ ᱜᱮ᱾ ᱦᱳᱭ, ᱦᱳᱭ, ᱦᱳᱭ᱾ ᱟᱨ ᱱᱤᱛᱚᱜ ᱢᱟᱱᱮ ᱡᱟᱦᱟᱸᱭ ᱡᱩᱫᱤ ᱵᱟᱜᱟᱱ ᱨᱮ ᱢᱤᱫ ᱦᱚᱲ ᱢᱮᱱᱟᱭᱟᱭ, ᱦᱮᱸ᱾ ᱩᱱᱤᱭᱟᱜ ᱦᱚᱸ ᱢᱟᱱᱮ ᱟᱛᱩ ᱨᱮ ᱠᱤᱱᱛᱩ ᱦᱟᱥᱟ ᱵᱟᱲᱜᱮ ᱢᱮᱱᱟᱜᱼᱟ᱾ ᱦᱮᱸ, ᱱᱚᱣᱟ ᱠᱟᱛᱷᱟ ᱫᱚ ᱱᱚᱝᱠᱟ ᱦᱚᱸ ᱠᱟᱱ ᱜᱮᱭᱟ ᱡᱮ ᱡᱟᱦᱟᱸᱭ ᱡᱮᱨᱚᱠᱚᱢ ᱟᱛᱳ ᱰᱤᱦᱟᱹᱛ ᱠᱚᱨᱮ ᱡᱟᱦᱟᱸᱭ ᱡᱮ ᱦᱚᱲ ᱢᱮᱱᱟᱜ ᱠᱚᱣᱟ ᱱᱤᱛᱚᱜ, ᱩᱱᱠᱩ ᱦᱟᱱᱮ ᱠᱚᱨᱱᱟᱴᱚᱠ ᱵᱟᱝᱞᱟ ᱨᱮ ᱠᱟᱹᱢᱤ ᱠᱚ ᱪᱟᱞᱟᱣ ᱠᱟᱱᱟ᱾ ᱟᱫᱚ ᱩᱱᱠᱩ ᱵᱟᱝ ᱪᱟᱞᱟᱜ ᱦᱚᱲ ᱫᱚ ᱥᱩᱨ ᱡᱟᱭᱜᱟ ᱨᱮ ᱡᱩᱫᱤ ᱢᱟᱱᱮ ᱠᱟᱹᱢᱤ ᱨᱮᱭᱟᱜ ᱦᱚᱸᱥᱛᱷᱟᱯᱚᱱ ᱠᱚ ᱧᱟᱢ ᱮᱫᱟ ᱥᱮ ᱟᱭ ᱩᱯᱟᱹᱭ ᱨᱮᱭᱟᱜ ᱤᱭᱟᱹ ᱦᱩᱭᱩᱜ ᱠᱟᱱ ᱛᱟᱠᱚᱣᱟ, ᱥᱩᱵᱤᱫᱷᱟ ᱦᱩᱭᱩᱜ ᱠᱟᱱ ᱛᱟᱠᱚᱣᱟ, ᱩᱱᱠᱩ ᱫᱚ ᱟᱛᱳ ᱨᱮᱱ ᱦᱚᱲ ᱦᱚᱸ ᱵᱟᱜᱟᱱ ᱨᱮ ᱪᱟᱞᱟᱣ ᱠᱟᱛᱮ ᱠᱟᱹᱢᱤ ᱠᱟᱱᱟ ᱠᱚ᱾ ᱱᱚᱣᱟ ᱫᱚ ᱯᱟᱥᱮᱡ ᱠᱟᱛᱷᱟ ᱴᱷᱤᱠ ᱜᱮᱭᱟ, ᱦᱳᱭ᱾ ᱦᱳᱭ, ᱦᱳᱭ᱾ ᱟᱫᱚ ᱛᱚᱵᱮ, ᱢᱟᱱᱮ, ᱦᱮᱸ᱾ ᱟᱞᱮ ᱱᱚᱛᱮ, ᱢᱟᱱᱮ ᱠᱤ, ᱵᱨᱤᱴᱤᱥ ᱠᱷᱚᱱ ᱱᱚᱛᱮ ᱟᱞᱮ ᱧᱮᱞ ᱫᱟᱞᱮ ᱵᱚᱥᱛᱩ ᱴᱟᱜ, ᱢᱟᱱᱮ ᱨᱤᱡᱟᱨᱵᱷ ᱡᱟᱭᱜᱟ ᱨᱮ, ᱦᱳᱭ᱾ ᱨᱤᱡᱟᱨᱵᱷ ᱡᱟᱭᱜᱟ ᱨᱮ ᱡᱟᱥᱴ ᱢᱟᱱᱮ 20% ᱵᱟ 10% ᱥᱟᱱᱛᱟᱲ ᱠᱚ, ᱦᱮᱸ, ᱢᱟᱱᱮ ᱨᱤᱡᱟᱨᱵᱷ ᱨᱮ ᱛᱟᱦᱮᱱ ᱜᱮᱭᱟ ᱠᱚ᱾ ᱵᱟᱹᱠᱤᱭᱟᱜ ᱡᱚᱛᱚ ᱦᱟᱸᱜ ᱢᱟᱱᱮ ᱱᱤᱛᱚᱜ ᱯᱟᱴᱟ ᱦᱟᱥᱟ ᱦᱮᱱᱟᱜᱼᱟ᱾ ᱦᱮᱸ, ᱯᱟᱴᱟ ᱦᱟᱥᱟ᱾ ᱡᱩᱫᱤ ᱟᱞᱮ ᱱᱚᱣᱟ ᱞᱮ ᱱᱤᱛᱚᱜ ᱟᱞᱮ ᱤᱧᱟᱹᱜ ᱡᱟᱦᱟᱸᱭ ᱚᱲᱟᱜ ᱢᱟᱱᱮ ᱥᱚᱨᱟᱭᱰᱤ ᱨᱮ, ᱦᱮᱸ᱾ ᱥᱚᱨᱟᱭᱰᱤ ᱧᱮᱞᱚᱜ ᱠᱟᱱᱟ ᱡᱮ ᱩᱱᱤ, ᱱᱚᱣᱟᱴᱟᱜ ᱚᱠᱚᱭᱟᱜ ᱦᱟᱥᱟ ᱛᱟᱦᱮᱱᱟ ᱵᱚᱞᱮ, ᱮᱭ ᱟᱢᱩᱠ ᱴᱩᱰᱩᱣᱟᱜ ᱵᱚᱞᱮ᱾ ᱦᱳᱭ᱾ ᱚᱠᱚᱭ ᱫᱩᱲᱩᱵ ᱮᱱᱟᱭ ᱱᱤᱛᱚᱜ? ᱮᱭ ᱜᱚᱜᱚᱭ ᱴᱟᱜ ᱵᱚᱞᱮ ᱠᱤᱨᱤᱧ ᱠᱮᱜᱼᱟᱭ᱾ ᱚᱱᱠᱟ ᱦᱚᱸ ᱵᱚᱞᱮ ᱟᱸᱡᱚᱢᱚᱜ ᱜᱮᱭᱟ᱾ ᱦᱮᱸ, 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 ᱵᱟᱝ, ᱱᱚᱣᱟ ᱚᱱᱠᱟ ᱚᱞ ᱟᱥᱟᱢ ᱨᱮᱜᱮ ᱱᱚᱣᱟ ᱵᱮᱢᱟᱨ ᱫᱚ ᱢᱮᱱᱟᱜ ᱜᱮᱭᱟ ᱦᱚᱲᱟᱜ ᱫᱚ᱾ ᱦᱳᱭ, ᱦᱳᱭ, ᱦᱳᱭ᱾ ᱢᱟᱨᱮ ᱦᱟᱥᱟ ᱟᱹᱠᱷᱨᱤᱧ ᱵᱟᱲᱟ ᱠᱟᱛᱮ ᱱᱟᱣᱟ ᱦᱟᱥᱟ ᱠᱚ ᱪᱟᱞᱟᱣ ᱠᱟᱱᱟ, ᱱᱚᱝᱠᱟ ᱵᱚᱦᱩᱛ ᱨᱮᱠᱚᱨᱰ ᱢᱮᱱᱟᱜᱼᱟ ᱱᱚᱣᱟ ᱵᱤᱴᱤᱟᱨ ᱵᱷᱤᱛᱨᱤ ᱨᱮᱦᱚᱸ ᱡᱟᱦᱟᱸᱭ ᱥᱟᱱᱛᱟᱲ ᱠᱚ ᱢᱮᱱᱟᱜ ᱠᱚᱣᱟ᱾ ᱮᱢᱚᱱ ᱠᱤ ᱟᱞᱮ ᱥᱮᱫ ᱱᱚᱣᱟ ᱵᱤᱥᱱᱟᱛᱷ ᱡᱤᱞᱟᱹ ᱥᱮᱫ ᱟᱭᱢᱟ ᱰᱷᱮᱨ ᱥᱟᱱᱛᱟᱲ ᱜᱮ ᱱᱚᱣᱟ ᱯᱷᱚᱨᱮᱥᱴ ᱨᱮ ᱢᱮᱱᱟᱜ ᱠᱚᱣᱟ᱾ ᱠᱟᱨᱚᱱ ᱩᱱᱠᱩ ᱫᱚ ᱚᱱᱟ 1996, 98 ᱠᱚᱨᱮ ᱚᱱᱠᱟᱱᱟᱜ ᱢᱤᱫᱴᱮᱡ ᱫᱩᱨᱞᱟᱹᱭ ᱪᱟᱞᱟᱣ ᱞᱮᱱᱟ, ᱩᱱᱨᱮ ᱠᱚᱢ ᱥᱚᱢ ᱫᱟᱢ ᱛᱮ 3000, 5000 ᱴᱟᱠᱟ ᱵᱤᱜᱷᱟᱹ, 10-12 ᱦᱟᱡᱟᱨ ᱴᱟᱠᱟ, 15 ᱦᱟᱡᱟᱨ ᱴᱟᱠᱟ ᱵᱤᱜᱷᱟᱹ ᱠᱚ ᱦᱟᱥᱟ ᱟᱹᱠᱷᱨᱤᱧ ᱵᱟᱲᱟ ᱠᱟᱛᱮ ᱱᱚᱣᱟ ᱱᱟᱣᱟ ᱦᱟᱥᱟ ᱠᱚ ᱫᱚᱠᱷᱚᱞ ᱠᱟᱫᱟ, ᱟᱭᱢᱟ ᱦᱚᱲ ᱢᱮᱱᱟᱜ ᱠᱚᱣᱟ ᱚᱱᱠᱟ᱾ ᱟᱨ ᱚᱱᱟ ᱞᱮᱠᱟ ᱛᱮᱜᱮ ᱱᱤᱛᱚᱜ ᱫᱚ ᱦᱚᱲ ᱫᱚᱠᱚ ᱵᱮᱫᱚᱠᱷᱚᱞ ᱟᱠᱟᱱᱟ, ᱯᱷᱚᱨᱮᱥᱴ ᱦᱟᱥᱟ ᱨᱮᱠᱚ ᱛᱟᱦᱮᱱ ᱠᱟᱱᱟ᱾ ᱟᱪᱪᱷᱟ, ᱚᱱᱠᱟ ᱢᱟ ᱟᱵᱚ ᱦᱚᱲᱟᱜ ᱤᱛᱤᱦᱟᱥ ᱢᱟ ᱟᱭᱢᱟ ᱜᱮ ᱢᱮᱱᱟᱜᱼᱟ, ᱱᱚᱣᱟ ᱠᱟᱛᱷᱟ ᱫᱚ ᱴᱷᱤᱠ᱾ ᱢᱮᱱᱠᱷᱟᱱ ᱱᱤᱛᱚᱜ ᱟᱵᱚ, ᱛᱚᱵᱮ ᱟᱯᱮ ᱚᱞ ᱟᱥᱟᱢ ᱚᱞ ᱥᱟᱱᱛᱟᱞ ᱥᱴᱩᱰᱮᱱᱴ ᱤᱭᱩᱱᱤᱭᱚᱱ ᱟᱥᱟᱢ ᱨᱮ 14 ᱞᱟᱠᱷ ᱦᱚᱲ ᱵᱤᱥᱣᱟᱥ ᱟᱨ ᱟᱥ ᱛᱟᱦᱮᱸ ᱠᱟᱱᱟ ᱡᱮ ᱟᱥᱟᱢ ᱨᱮᱱ ᱜᱤᱨᱟᱹᱵᱟᱹᱥᱤ ᱠᱟᱱ ᱥᱟᱱᱛᱟᱲ ᱠᱚ ᱞᱟᱹᱜᱤᱫ ᱱᱩᱠᱩ ᱫᱟᱨᱟᱭ ᱛᱮᱜᱮ ᱡᱟᱦᱟᱸᱴᱟᱜ ᱠᱟᱹᱢᱤ ᱦᱩᱭ ᱫᱟᱲᱮᱭᱟᱜᱼᱟ᱾ ᱟᱨ ᱱᱤᱛᱚᱜ ᱢᱟ ᱟᱯᱮ ᱛᱟᱞᱟ ᱨᱮᱜᱮ ᱱᱚᱜᱼᱚ ᱱᱚᱝᱠᱟ ᱦᱟᱯᱟᱴᱤᱧ ᱦᱩᱭᱱᱟ, ᱱᱚᱣᱟ ᱜᱮ ᱟᱹᱰᱤ ᱢᱩᱥᱠᱤᱞ ᱨᱮᱭᱟᱜ ᱠᱟᱛᱷᱟ᱾ ᱛᱚᱵᱮ ᱱᱤᱛᱚᱜ ᱠᱟᱛᱷᱟ ᱦᱤᱡᱩᱜ ᱠᱟᱱᱟ ᱡᱮ ᱱᱤᱛᱚᱜ ᱡᱟᱦᱟᱸᱭ ᱩᱱᱠᱩ ᱚᱱᱮ ᱚᱱᱠᱟ ᱠᱚ ᱵᱮᱱᱟᱣ ᱠᱮᱫᱟ ᱠᱚ, ᱟᱨ ᱢᱤᱫᱴᱮᱡ ᱥᱚᱝᱜᱚᱴᱷᱚᱱ ᱠᱚ ᱵᱮᱱᱟᱣ ᱠᱮᱫᱟ, ᱛᱚ ᱚᱱᱟ ᱫᱚ ᱟᱯᱮᱭᱟᱜ ᱟᱱᱰᱟᱨ ᱨᱮᱫᱚ ᱵᱟᱝ ᱠᱟᱱᱟ? ᱟᱞᱮ ᱟᱱᱰᱟᱨ ᱨᱮ ᱵᱟᱝ ᱠᱟᱱᱟ᱾ ᱩᱱᱠᱩ ᱱᱤᱡᱮᱨ ᱢᱚᱛᱚ ᱜᱮ ᱪᱤᱴᱟᱜᱟᱝ ᱰᱤᱥᱴᱨᱤᱠᱴ ᱦᱚᱭᱛᱮ ᱵᱮᱱᱟᱣ ᱠᱟᱜᱼᱟ ᱠᱚ, ᱛᱚ ᱩᱱᱠᱩ ᱪᱮᱫ ᱞᱮᱠᱟ ᱠᱟᱹᱢᱤᱭᱟᱠᱚ ᱩᱱᱠᱩᱣᱟᱜ ᱠᱟᱛᱷᱟ᱾ ᱛᱚ ᱟᱞᱮ ᱯᱚᱨᱤᱠᱚᱞᱯᱚᱱᱟ ᱟᱠᱟᱫ ᱞᱮ ᱡᱮ ᱟᱞᱮ ᱠᱩᱠᱲᱟᱡᱷᱟᱲ ᱦᱳᱠ, ᱟᱞᱮ ᱛᱤᱱᱥᱩᱠᱤᱭᱟ ᱦᱳᱠ, ᱦᱚᱫᱤᱭᱟ ᱛᱚ ᱱᱟᱢᱚᱱᱤ ᱟᱞᱮ ᱢᱮᱢᱵᱟᱨ ᱦᱮᱱᱟᱜᱼᱟ ᱠᱚᱢᱤᱴᱤ ᱨᱮᱱ, ᱟᱨ ᱡᱚᱛᱚ ᱱᱤᱡᱮᱨᱟᱜ ᱚᱞ ᱟᱥᱟᱢ ᱨᱮᱱ ᱥᱟᱱᱛᱟᱲ ᱠᱚᱣᱟᱜ ᱠᱟᱨᱚᱱ ᱛᱮ ᱩᱱᱠᱩ ᱠᱟᱹᱢᱤ ᱫᱟᱠᱚ᱾ ᱦᱳᱭ᱾ ᱟᱪᱪᱷᱟ, ᱟᱨᱦᱚᱸ ᱱᱚᱰᱮ ᱢᱤᱫᱴᱮᱡ, ᱛᱚᱵᱮ ᱵᱤᱴᱤᱟᱨ ᱵᱷᱤᱛᱤᱨ ᱨᱮ ᱯᱩᱱᱭᱟ ᱡᱤᱞᱟᱹ ᱢᱮᱱᱟᱜᱼᱟ, ᱚᱱᱟ ᱠᱷᱚᱱ ᱟᱨᱦᱚᱸ ᱥᱳᱱᱤᱛᱯᱩᱨ ᱟᱨ ᱵᱤᱥᱱᱟᱛᱷ ᱡᱤᱞᱟᱹ ᱢᱮᱱᱟᱜᱼᱟ᱾ ᱛᱚ ᱱᱚᱣᱟ ᱠᱚᱨᱮ ᱟᱯᱮᱭᱟᱜ ᱫᱚᱞ, ᱮᱱᱛᱮ ᱱᱤᱛᱚᱜ ᱫᱚᱞ ᱜᱮ ᱨᱚᱲᱚᱜ ᱦᱩᱭᱩᱜ ᱠᱟᱱᱟ, ᱵᱟᱝ ᱨᱚᱲ ᱞᱮᱠᱷᱟᱱ ᱦᱚᱸ ᱵᱟᱝ ᱦᱩᱭᱩᱜ ᱠᱟᱱᱟ᱾ ᱟᱯᱮᱭᱟᱜ ᱫᱚᱞ ᱠᱷᱚᱱ ᱡᱟᱦᱟᱸ ᱱᱚᱝᱠᱟ ᱡᱮᱞᱟ ᱠᱚᱢᱤᱴᱤ ᱠᱚ ᱢᱮᱱᱟᱜᱼᱟ? ᱢᱮᱱᱟᱜᱼᱟ, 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 ᱢᱮᱱᱟᱜᱼᱟ᱾ ᱵᱤᱴᱤᱟᱨ ᱯᱩᱱᱭᱟ ᱡᱮᱞᱟ ᱨᱮᱦᱚᱸ ᱡᱮᱞᱟ ᱠᱚᱢᱤᱴᱤ ᱟᱯᱮᱭᱟᱜ ᱢᱮᱱᱟᱜᱼᱟ? ᱢᱮᱱᱟᱜᱼᱟ, ᱢᱮᱱᱟᱜᱼᱟ, ᱢᱮᱱᱟᱜᱼᱟ᱾ ᱦᱳᱭ᱾ ᱴᱷᱤᱠ ᱜᱮᱭᱟ ᱛᱚᱵᱮ, ᱴᱷᱤᱠ, ᱴᱷᱤᱠ, ᱴᱷᱤᱠ᱾ ᱴᱩᱰᱩ ᱜᱚᱢᱠᱮ, ᱛᱮᱦᱮᱧ ᱟᱢ ᱥᱟᱶᱛᱮ ᱟᱹᱰᱤ ᱥᱟᱺᱜᱤᱧ ᱨᱮ ᱢᱮᱱᱟᱜ ᱠᱟᱛᱷᱟ ᱛᱮ ᱯᱷᱳᱱ ᱠᱚᱞ ᱛᱮᱞᱟᱝ ᱨᱚᱯᱚᱲ ᱮᱱᱟ, ᱟᱨ ᱟᱭᱢᱟ ᱥᱟᱨᱦᱟᱣ᱾ ᱟᱨ ᱢᱩᱪᱟᱹᱫ ᱨᱮ ᱱᱤᱭᱟᱹᱜᱤᱧ ᱢᱮᱱᱫᱟ, ᱟᱥᱟᱢ ᱯᱷᱳᱠᱟᱥ ᱨᱮᱱ ᱥᱟᱱᱟᱢ ᱧᱮᱧᱮᱞᱤᱭᱟᱹ ᱠᱚ ᱟᱯᱮᱧ ᱵᱟᱰᱟᱭ ᱦᱚᱪᱚᱭᱮᱫ ᱯᱮᱭᱟ, ᱱᱤᱛ ᱥᱯᱚᱥᱴᱚᱭᱮᱱᱟ ᱡᱮ ᱚᱞ ᱥᱟᱱᱛᱟᱞ ᱥᱴᱩᱰᱮᱱᱴ ᱤᱭᱩᱱᱤᱭᱚᱱ ᱫᱚ ᱵᱟᱨ ᱦᱟᱹᱴᱤᱧ ᱛᱮ ᱦᱟᱹᱴᱤᱧ ᱮᱱᱟ᱾ ᱟᱫᱚᱢ ᱠᱚᱫᱚ ᱚᱞ ᱪᱤᱠᱤ ᱠᱚ ᱠᱩᱥᱤᱭᱟᱜ ᱠᱟᱱᱟ ᱟᱨ ᱟᱫᱚᱢ ᱠᱚᱫᱚ ᱨᱳᱢᱟᱱ ᱪᱤᱠᱤ ᱠᱚ ᱠᱩᱥᱤᱭᱟᱜ ᱠᱟᱱᱟ᱾ ᱚᱱᱟ ᱠᱷᱟᱹᱛᱤᱨ ᱛᱮ ᱚᱞ ᱥᱟᱱᱛᱟᱞ ᱥᱴᱩᱰᱮᱱᱴ ᱫᱚ ᱵᱟᱨᱭᱟ ᱦᱟᱹᱴᱤᱧ ᱛᱮ ᱦᱟᱹᱴᱤᱧ ᱮᱱᱟ᱾ ᱟᱥᱟᱢ ᱯᱷᱳᱠᱟᱥ᱾